ᱫᱤᱥᱚᱢ ᱫᱚ ᱟᱢᱟᱜ ᱦᱚᱸ ᱠᱟᱱᱟ᱾ ᱟᱢᱟᱜ ᱫᱤᱥᱚᱢ ᱨᱮ ᱵᱩᱜᱤ ᱵᱟᱹᱲᱤᱡ ᱞᱟᱹᱜᱤᱫ ᱞᱟᱹᱭ ᱞᱟᱹᱜᱤᱫ ᱠᱷᱚᱢᱚᱛᱟ ᱫᱚ ᱟᱢ ᱦᱚᱸ ᱛᱮᱭᱟᱨ ᱢᱮ᱾ ᱪᱮᱫᱟᱜ? ᱟᱢ ᱢᱤᱫᱴᱟᱝ ᱥᱤᱠᱠᱷᱤᱛᱚ ᱠᱚᱲᱟ ᱠᱟᱱᱟᱢ, ᱠᱩᱲᱤ ᱜᱤᱫᱽᱨᱟᱹ ᱠᱟᱱᱟᱢ᱾ ᱥᱤᱠᱠᱷᱟ ᱦᱟᱛᱟᱣ ᱠᱟᱛᱮ ᱢᱮᱫ ᱡᱩᱫᱤ ᱵᱟᱝ ᱢᱟᱨᱥᱟᱞ ᱞᱮᱱ ᱛᱟᱢᱟ, ᱚᱱᱟ ᱥᱤᱠᱠᱷᱟ ᱨᱮᱱᱟᱜ ᱠᱳᱱᱳ ᱫᱟᱢ ᱵᱟᱹᱱᱩᱜᱼᱟ᱾ ᱟᱢ ᱫᱚ ᱚᱲᱟᱜ ᱨᱮᱱᱟᱜ ᱫᱟᱠᱟ ᱡᱚᱢ ᱠᱟᱛᱮ ᱰᱤᱮᱢ ᱚᱯᱷᱤᱥ ᱫᱷᱚᱨᱱᱟ ᱪᱟᱞᱟᱜ ᱢᱮ᱾ ᱜᱚᱵᱷᱢᱮᱱᱴ ᱫᱚ ᱪᱮᱫ ᱞᱟᱹᱜᱤᱫ ᱢᱮᱱᱟᱜᱼᱟ? ᱯᱩᱞᱤᱥ ᱯᱨᱚᱥᱟᱥᱚᱱ ᱪᱮᱫ ᱞᱟᱹᱜᱤᱫ ᱢᱮᱱᱟᱜᱼᱟ? ᱟᱭᱤᱱ ᱟᱫᱟᱞᱚᱛ ᱪᱮᱫ ᱞᱟᱹᱜᱤᱫ ᱢᱮᱱᱟᱜᱼᱟ? ᱟᱢ ᱥᱤᱠᱠᱷᱤᱛᱚ ᱵᱩᱫᱽᱫᱷᱤᱫᱤᱯᱛᱚ ᱠᱚᱲᱟ ᱠᱩᱲᱤ ᱫᱚ ᱱᱚᱣᱟ ᱠᱩᱠᱞᱤ ᱨᱟᱠᱟᱵ ᱫᱚᱨᱠᱟᱨ᱾ ᱥᱟᱨᱚᱫᱟ ᱯᱨᱚᱥᱟᱫᱽ ᱠᱤᱥᱠᱩ ᱦᱚᱸᱭ ᱞᱟᱹᱭᱫᱟ ᱟᱨ ᱯᱚᱱᱰᱤᱛ ᱨᱚᱜᱷᱩᱱᱟᱛᱷ ᱢᱩᱨᱢᱩ ᱦᱚᱸᱭ ᱞᱟᱹᱭᱫᱟ, ᱟᱥᱟᱢ ᱠᱷᱚᱱ ᱮᱦᱚᱵ ᱠᱟᱛᱮ ᱩᱲᱤᱥᱥᱟ ᱥᱮᱫ ᱛᱮ ᱵᱤᱦᱟᱨ ᱵᱮᱝᱜᱚᱞ ᱫᱟᱫᱟ ᱢᱤᱫ ᱞᱮᱛᱟᱲ ᱜᱮ᱾ ᱨᱚᱲ ᱨᱟᱭᱨᱤᱛ ᱢᱤᱫ ᱜᱮᱛᱟᱵᱚᱱᱟ, ᱫᱷᱩᱛᱤ ᱫᱚᱛᱚ ᱢᱤᱫ ᱜᱮᱛᱟᱵᱚᱱᱟ᱾ ᱢᱟᱱᱮ ᱤᱥᱴᱟᱨᱱ ᱤᱱᱰᱤᱭᱟ ᱨᱮᱱᱟᱜ ᱠᱟᱛᱷᱟ ᱠᱤᱱ ᱞᱟᱹᱭᱫᱟ᱾ ᱛᱮᱦᱮᱧ ᱟᱥᱟᱢ ᱠᱚ ᱨᱟᱜ ᱮᱫᱟ ᱥᱟᱱᱛᱟᱲ, ᱟᱢ ᱫᱚ ᱵᱟᱢ ᱵᱩᱡᱽ ᱫᱟᱲᱮᱭᱟᱜ ᱠᱟᱱᱟ᱾ ᱵᱷᱟᱨᱚᱛ ᱨᱮᱱᱟᱜ ᱯᱩᱱ ᱵᱷᱟᱜᱽ ᱨᱮᱱᱟᱜ ᱢᱤᱫ ᱵᱷᱟᱜᱽ ᱫᱚ ᱟᱵᱚ ᱠᱟᱱᱟ ᱵᱚᱱ, ᱮᱵᱚᱝ ᱟᱹᱰᱤ ᱠᱮᱴᱮᱡ ᱥᱟᱺᱦᱤᱡ ᱜᱮ ᱢᱮᱱᱟᱜ ᱵᱚᱱᱟ᱾ ᱥᱚᱝᱜᱚᱴᱷᱤᱛᱚ ᱫᱚ ᱵᱟᱹᱱᱩᱜ ᱵᱚᱱᱟ, ᱠᱤᱱᱛᱩ ᱦᱟᱡᱟᱨ ᱦᱟᱡᱟᱨ ᱚᱨᱜᱟᱱᱟᱭᱡᱮᱥᱚᱱ ᱫᱚ ᱢᱮᱱᱟᱜᱼᱟ᱾ ᱟᱢ ᱪᱮᱫᱟᱜ ᱮᱢ ᱥᱚᱝᱜᱚᱴᱷᱚᱱᱟ, ᱪᱮᱫ ᱠᱷᱟᱹᱛᱤᱨ ᱮᱢ ᱥᱚᱝᱜᱚᱴᱷᱚᱱᱟ, ᱚᱱᱟ ᱵᱩᱡᱽ ᱫᱚᱨᱠᱟᱨ᱾ ᱯᱨᱮᱥᱤᱰᱮᱱᱴ ᱚᱯᱷ ᱤᱱᱰᱤᱭᱟ ᱥᱟᱱᱛᱟᱲ, ᱤᱥᱴᱟᱨᱱ ᱤᱱᱰᱤᱭᱟ ᱨᱮᱱ ᱵᱟᱨᱭᱟ ᱥᱤᱮᱢ ᱥᱟᱱᱛᱟᱲ, ᱟᱨ ᱟᱥᱟᱢ ᱨᱮᱭᱟᱜ ᱥᱟᱱᱛᱟᱲ ᱴᱷᱩ ᱠᱟᱛᱮ ᱠᱚ ᱜᱚᱡᱮᱫ ᱠᱚᱣᱟ᱾ ᱟᱢ ᱵᱟᱝᱢᱟ ᱵᱷᱟᱨᱚᱛ ᱨᱮᱱ ᱵᱩᱱᱤᱭᱟᱹᱫᱤ᱾ ᱯᱟᱹᱴᱷᱩᱣᱟᱹ ᱜᱟᱶᱛᱟ ᱞᱟᱹᱭᱫᱟ ᱢᱤᱫᱴᱟᱝ ᱵᱤᱯᱞᱚᱵ ᱦᱩᱭᱩᱜᱼᱟ, ᱚᱱᱟ ᱫᱚ ᱢᱟᱭᱟᱢ ᱨᱮᱦᱚᱸ ᱦᱩᱭᱩᱜᱼᱟ, ᱦᱚᱲᱢᱚ ᱨᱮᱦᱚᱸ, ᱢᱚᱱᱮ ᱨᱮᱦᱚᱸ ᱵᱤᱯᱞᱚᱵ ᱦᱩᱭᱩᱜᱼᱟ᱾ ᱤᱱᱟᱹ ᱯᱚᱨ ᱡᱟᱦᱟᱸ ᱞᱟᱹᱲᱦᱟᱹᱭ ᱦᱩᱭᱩᱜᱼᱟ, ᱨᱮᱵᱷᱚᱞᱩᱥᱚᱱ, ᱡᱟᱦᱟᱸ ᱜᱚᱱᱚ ᱚᱵᱷᱩᱛᱛᱷᱟᱱ ᱛᱮᱭᱟᱨ ᱨᱟᱠᱟᱵᱟ, ᱚᱱᱟᱨᱮ ᱥᱟᱱᱛᱟᱲ ᱡᱟᱹᱛ ᱢᱩᱠᱛᱤ ᱠᱚ ᱧᱟᱢᱟ᱾ ᱯᱟᱹᱴᱷᱩᱣᱟᱹ ᱜᱟᱶᱛᱟ ᱫᱚ ᱱᱩᱱᱟᱹᱜ ᱜᱟᱱ ᱰᱤᱯᱞᱤ ᱪᱤᱱᱛᱟᱹ ᱵᱷᱟᱵᱽᱱᱟ ᱟᱛᱮ ᱢᱤᱫᱴᱟᱝ ᱮ ᱠᱟᱹᱢᱤ ᱠᱟᱱᱟ᱾ ᱟᱹᱰᱤᱜᱟᱱ ᱟᱸᱫᱳᱲ ᱛᱮᱭᱟᱨ ᱟᱠᱟᱱᱟ, ᱟᱨᱦᱚᱸ ᱢᱩᱪᱟᱹᱫᱚᱜ ᱠᱟᱱᱟ, ᱟᱨᱦᱚᱸ ᱛᱮᱭᱟᱨᱚᱜᱼᱟ, ᱟᱨᱦᱚᱸ ᱢᱩᱪᱟᱹᱫᱚᱜᱼᱟ᱾ ᱢᱮᱱᱠᱷᱟᱱ ᱡᱤᱣᱤᱞᱚᱜ ᱠᱟᱱ, ᱢᱮᱫ ᱫᱟᱜ ᱡᱚᱨᱚᱜ ᱠᱟᱱ ᱪᱤᱛᱟᱹᱨ ᱥᱮ ᱪᱤᱛᱨᱚ ᱫᱚ ᱛᱟᱦᱮᱱᱟ᱾ ᱥᱟᱵᱷᱟᱵᱤᱠ ᱠᱟᱛᱷᱟ ᱵᱟᱹᱵᱩ, ᱟᱵᱚ ᱠᱚᱱᱥᱴᱤᱴᱤᱭᱩᱥᱚᱱᱟᱞ ᱨᱟᱭᱤᱴ ᱡᱟᱦᱟᱸ ᱢᱮᱱᱟᱜᱼᱟ, ᱰᱤᱮᱢ ᱚᱯᱷᱤᱥ ᱴᱷᱮᱱᱮᱢ ᱪᱟᱞᱟᱜᱼᱟ, 22 ᱫᱚᱯᱷᱟ ᱫᱟᱹᱵᱤ, 13 ᱫᱚᱯᱷᱟ ᱫᱟᱹᱵᱤ, 11 ᱫᱚᱯᱷᱟ ᱫᱟᱹᱵᱤᱢ ᱮᱢ ᱠᱮᱫᱟ ᱛᱚ? ᱦᱮᱸ, ᱦᱮᱸ, ᱴᱷᱤᱠ ᱟᱪᱷᱮ, ᱴᱷᱤᱠ ᱟᱪᱷᱮ, ᱟᱢᱨᱟ ᱠᱚᱨᱮ ᱫᱮᱵᱚ᱾ ᱰᱤᱮᱢ ᱮ ᱢᱮᱛᱟᱫ ᱢᱮᱭᱟ᱾ ᱟᱫᱚ ᱵᱟᱝ ᱦᱩᱭ ᱞᱮᱱᱟ᱾ ᱮᱠᱤ ᱰᱤᱢᱟᱱᱰ ᱟᱨᱦᱚᱸ ᱯᱚᱨᱮᱛᱮᱢ ᱠᱚᱨᱟᱣᱟ᱾ ᱱᱚᱝᱠᱟ ᱪᱟᱞᱟᱣ ᱤᱫᱤᱜᱼᱟ᱾ ᱢᱮᱱᱠᱷᱟᱱ ᱱᱚᱣᱟ ᱠᱟᱱᱟ ᱠᱤ ᱠᱟᱛᱷᱟ? ᱱᱚᱰᱮ ᱨᱟᱭᱱᱟᱛᱷ ᱵᱟᱵᱩᱭ ᱞᱟᱹᱭ ᱠᱮᱫᱟ ᱥᱮ ᱵᱟᱝ, ᱟᱵᱚ ᱫᱚ 6% ᱨᱮᱱ ᱥᱩᱢᱩᱝ ᱨᱮᱱ ᱫᱚᱵᱚᱱ ᱵᱟᱝ ᱠᱟᱱᱟ, ᱱᱚᱣᱟ ᱫᱚ ᱵᱩᱱᱤᱭᱟᱹᱫᱤ ᱦᱚᱲ ᱠᱟᱱᱟ ᱵᱚᱱ᱾ ᱤᱧ ᱫᱚ ᱞᱟᱹᱭᱫᱟ, ᱜᱚᱵᱷᱢᱮᱱᱴ ᱡᱩᱫᱤ ᱟᱭᱤᱱ ᱜᱮ ᱵᱟᱛᱟᱣᱟ, ᱥᱚᱝᱵᱤᱫᱷᱟᱱ ᱜᱮ ᱯᱷᱚᱞᱳᱭᱟᱭ, ᱱᱚᱣᱟ ᱫᱤᱥᱚᱢ ᱨᱮ ᱵᱩᱱᱤᱭᱟᱹᱫᱤ ᱵᱟᱹᱱᱩᱜ ᱠᱚᱣᱟ, ᱟᱡ ᱫᱚᱭ ᱞᱟᱹᱭ ᱠᱟᱫᱟ, ᱟᱹᱫᱤᱢ ᱵᱟᱹᱱᱩᱜ ᱠᱚᱣᱟ, ᱚᱱᱟ ᱫᱚᱭ ᱞᱟᱹᱭ ᱠᱟᱫᱟ, ᱢᱮᱱᱠᱷᱟᱱ ᱯᱚᱨᱤᱠᱠᱷᱟ ᱛᱚ ᱜᱟᱱᱚᱜᱼᱟ᱾ ᱤᱧ ᱡᱩᱫᱤᱧ ᱞᱟᱹᱭᱟ ᱵᱩᱱᱤᱭᱟᱹᱫᱤ ᱠᱟᱹᱱᱟᱹᱧ, ᱮᱠᱡᱟᱢ ᱤᱧ ᱯᱚᱨᱤᱠᱠᱷᱟᱧ ᱢᱮ, ᱤᱧᱟᱹᱜ ᱢᱟᱭᱟᱢ, ᱤᱧᱟᱹᱜ ᱞᱩᱛᱩᱨ, ᱤᱧᱟᱹᱜ ᱨᱚᱲ, ᱤᱧᱟᱹᱜ ᱦᱚᱲᱢᱚ, ᱤᱧᱟᱹᱜ ᱨᱟᱢᱟ, ᱡᱚᱛᱚ ᱯᱚᱨᱤᱠᱠᱷᱟᱭ ᱢᱮ, ᱞᱮᱵᱚᱨᱮᱴᱚᱨᱤ ᱨᱮ ᱥᱟᱢᱵᱟᱣ ᱢᱮ᱾ ᱛᱟᱨᱯᱚᱨᱮ ᱯᱚᱨᱤᱠᱠᱷᱟ ᱨᱮᱱᱟᱜ ᱡᱟᱦᱟᱸ ᱠᱚ ᱥᱤᱥᱴᱮᱢ ᱠᱟᱱᱟ, ᱚᱱᱟᱨᱮ ᱡᱩᱫᱤ ᱤᱧ ᱯᱨᱚᱢᱟᱱ ᱵᱟᱹᱱᱩᱜ ᱤᱧ ᱠᱷᱟᱱ, ᱛᱟᱦᱞᱮ ᱤᱧ ᱟᱹᱫᱤᱢ ᱵᱟᱝ ᱠᱟᱱᱟ᱾ ᱤᱧ ᱵᱤᱱᱟᱹ ᱯᱚᱨᱤᱠᱠᱷᱟ ᱠᱟᱛᱮ ᱜᱮ ᱟᱢ ᱫᱚᱢ ᱞᱟᱹᱭᱫᱟ ᱤᱱᱰᱤᱭᱟ ᱨᱮ ᱟᱹᱫᱤᱢ ᱵᱟᱹᱱᱩᱜ ᱠᱚᱣᱟ, ᱤᱱᱰᱤᱡᱤᱱᱟᱥ ᱵᱟᱹᱱᱩᱜ ᱠᱚᱣᱟ᱾ ᱢᱮᱱᱠᱷᱟᱱ ᱟᱵᱚ ᱫᱚ, ᱟᱵᱚ ᱴᱷᱮᱱ ᱯᱟᱹᱛᱭᱟᱹᱣ ᱢᱮᱱᱟᱜ ᱛᱚ ᱟᱹᱫᱤᱢ ᱥᱟᱱᱛᱟᱲ ᱠᱟᱱᱟ ᱵᱚᱱ᱾ ᱟᱵᱚ ᱴᱷᱮᱱ ᱯᱟᱹᱛᱭᱟᱹᱣ ᱢᱮᱱᱟᱜᱼᱟ, ᱟᱵᱚ ᱴᱷᱮᱱ ᱫᱚ ᱫᱷᱟᱹᱨᱛᱤ ᱥᱤᱨᱡᱚᱱ ᱟᱨ ᱢᱟᱱᱣᱟ ᱥᱤᱨᱡᱚᱱ ᱨᱮᱱᱟᱜ ᱠᱟᱛᱷᱟ ᱢᱮᱱᱟᱜᱼᱟ, ᱦᱳᱭ ᱥᱮ ᱵᱟᱝ? ᱱᱚᱣᱟ ᱠᱚ ᱞᱟᱹᱭ ᱫᱚᱨᱠᱟᱨ ᱠᱷᱟᱹᱛᱤᱨ ᱤᱧ ᱞᱟᱹᱭ ᱮᱫᱟ᱾ ᱢᱮᱱᱟᱜᱼᱟ ᱥᱮ? ᱡᱚᱢᱥᱤᱢ ᱵᱤᱱᱛᱤ ᱨᱮ ᱢᱮᱱᱟᱜᱼᱟ, ᱫᱷᱟᱹᱨᱛᱤ ᱥᱤᱨᱡᱚᱱ ᱠᱟᱛᱷᱟ ᱟᱨ ᱢᱟᱱᱣᱟ ᱥᱤᱨᱡᱚᱱ ᱠᱟᱛᱷᱟ᱾ ᱟᱨᱮ, ᱫᱷᱟᱹᱨᱛᱤ ᱥᱤᱨᱡᱚᱱ ᱢᱟᱱᱣᱟ ᱥᱤᱨᱡᱚᱱ ᱦᱚᱞᱟ ᱢᱟᱫᱷᱮᱨᱟᱜ ᱠᱟᱱᱟ ᱥᱮ ᱠᱷᱨᱤᱥᱴ ᱯᱩᱨᱵᱟᱵᱫᱚ ᱨᱮᱱᱟᱜ ᱠᱟᱛᱷᱟ ᱠᱟᱱᱟ ᱥᱮ ᱥᱚᱱ ᱤᱭᱟᱨ ᱨᱮᱱᱟᱜ ᱠᱟᱛᱷᱟ ᱠᱟᱱᱟ? ᱢᱟ ᱞᱟᱹᱭ ᱯᱮ᱾ ᱟᱨᱮ, ᱱᱚᱣᱟ ᱫᱚ ᱣᱟᱨᱞᱰ ᱠᱨᱤᱭᱮᱥᱚᱱ ᱛᱚᱛᱛᱚ ᱠᱟᱱᱟ ᱛᱚ᱾ ᱫᱷᱟᱹᱨᱛᱤ ᱥᱤᱨᱡᱚᱱ ᱢᱟᱱᱮ ᱣᱟᱨᱞᱰ ᱠᱨᱤᱭᱮᱥᱚᱱ ᱛᱚᱛᱛᱚ ᱠᱟᱱᱟ᱾ ᱛᱟᱦᱞᱮ ᱚᱱᱟ ᱨᱮᱱᱟᱜ ᱵᱟᱸᱠᱷᱮᱲ ᱡᱩᱫᱤ, ᱚᱱᱟ ᱨᱮᱱᱟᱜ ᱨᱚᱲ ᱡᱩᱫᱤ, ᱚᱱᱟ ᱨᱮᱱᱟᱜ ᱛᱷᱤᱭᱳᱨᱤ ᱡᱩᱫᱤ ᱴᱳᱴᱟᱞ ᱤᱧ ᱴᱷᱮᱱ ᱛᱟᱦᱮᱱᱟ, ᱛᱟᱦᱞᱮ ᱤᱧ ᱫᱚ ᱦᱚᱞᱟ ᱢᱟᱫᱷᱮᱨᱤᱡ ᱠᱟᱹᱱᱟᱹᱧ? ᱤᱧ ᱫᱚᱧ ᱢᱟᱨᱮᱭᱤᱡ ᱠᱟᱱ ᱜᱮᱭᱟ᱾ ᱟᱪᱪᱷᱟ, ᱟᱯᱮ ᱯᱮ ᱯᱟᱹᱛᱭᱟᱹᱜᱼᱟ ᱥᱮ ᱵᱟᱝ ᱡᱚᱢᱥᱤᱢ ᱵᱤᱱᱛᱤ? ᱢᱟ ᱞᱟᱹᱭ ᱯᱮ᱾ ᱡᱚᱢᱥᱤᱢᱚᱜᱼᱟ ᱯᱮ ᱥᱮ ᱵᱟᱝ? ᱢᱟ ᱞᱟᱹᱭ ᱯᱮ᱾ ᱡᱚᱢᱥᱤᱢ ᱨᱮ ᱡᱟᱦᱟᱸᱭ ᱵᱚᱸᱜᱟ ᱵᱩᱨᱩ, ᱩᱱᱠᱩ ᱯᱮ ᱥᱮᱵᱟ ᱠᱚᱣᱟ ᱥᱮ ᱵᱟᱝ? ᱢᱟ ᱞᱟᱹᱭ ᱯᱮ᱾ ᱢᱟᱱᱣᱟ ᱥᱤᱨᱡᱚᱱ ᱛᱚᱛᱛᱚ ᱡᱟᱦᱟᱸ ᱠᱟᱱᱟ, ᱚᱱᱟ ᱵᱤᱱᱛᱤ ᱨᱮ ᱡᱟᱦᱟᱸ ᱢᱮᱱᱟᱜ, ᱱᱚᱣᱟ ᱯᱮ ᱯᱟᱹᱛᱭᱟᱹᱜᱼᱟ ᱥᱮ ᱵᱟᱝ? ᱢᱟ ᱞᱟᱹᱭ ᱯᱮ᱾ ᱟᱨᱮ ᱯᱮ ᱵᱚᱸᱜᱟ ᱵᱩᱨᱩᱜ ᱠᱟᱱᱟ ᱢᱟᱱᱮ ᱛᱚ ᱯᱮ ᱯᱟᱹᱛᱭᱟᱹᱜᱼᱟ ᱥᱮ ᱵᱟᱝ? ᱚᱸᱰᱮ ᱠᱟᱹᱱᱟᱹᱧ ᱢᱟᱨᱮ ᱦᱚᱲ ᱤᱧ ᱫᱚ᱾ ᱤᱧ ᱫᱚ ᱵᱩᱱᱤᱭᱟᱹᱫᱤ ᱦᱚᱲ ᱠᱟᱹᱱᱟᱹᱧ᱾ ᱟᱱᱛᱚᱨᱡᱟᱛᱤᱠ ᱟᱭᱤᱱ ᱮ ᱞᱟᱹᱭ ᱫᱟ, ᱡᱟᱦᱟᱸ ᱫᱤᱥᱚᱢ ᱨᱮ ᱵᱩᱱᱤᱭᱟᱹᱫᱤ ᱦᱚᱲ ᱢᱮᱱᱟᱜ ᱠᱚᱣᱟ, ᱚᱱᱟ ᱫᱤᱥᱚᱢ ᱨᱮᱱᱟᱜ ᱚᱫᱷᱤᱠᱟᱨ ᱫᱚ ᱩᱱᱠᱩᱣᱟᱜ᱾ ᱟᱹᱰᱤ ᱢᱟᱨᱟᱝ ᱠᱟᱛᱷᱟ᱾ ᱛᱮᱦᱮᱧ ᱵᱟᱨᱭᱟ ᱜᱟᱱ ᱵᱚᱱ ᱯᱷᱩᱴᱟᱹᱱᱤ ᱞᱮᱠᱷᱟᱱ, "ᱮᱫᱮᱨ ᱤᱱᱰᱤᱭᱟ ᱛᱷᱮᱠᱮ ᱵᱷᱟᱜᱤᱭᱮ ᱫᱟᱣ᱾" ᱥᱚᱡᱷᱮ ᱢᱚᱡᱷᱮᱢ ᱞᱟᱹᱭ ᱞᱮᱠᱷᱟᱱ ᱪᱮᱫ ᱠᱚᱪᱚ ᱠᱚ ᱫᱳᱥ ᱢᱮᱭᱟ᱾ ᱟᱢ ᱚᱠᱟ ᱞᱮᱠᱟᱢ ᱞᱟᱹᱭᱟ, ᱚᱠᱟ ᱞᱮᱠᱟᱢ ᱠᱟᱹᱢᱤᱭᱟ ᱜᱚᱵᱷᱢᱮᱱᱴ ᱥᱟᱞᱟᱜ, ᱪᱮᱫ ᱞᱮᱠᱟ ᱠᱟᱛᱮᱢ ᱠᱟᱨᱵᱟᱨ ᱞᱮᱠᱷᱟᱱ ᱟᱢ ᱚᱱᱟ ᱡᱟᱭᱜᱟ ᱨᱮᱢ ᱥᱮᱴᱮᱨᱚᱜᱼᱟ, ᱚᱱᱟ ᱞᱟᱹᱭ᱾ ᱠᱷᱟᱹᱞᱤ ᱵᱤᱨᱟᱴ ᱤᱧ ᱯᱷᱩᱴᱟᱹᱱᱤ ᱜᱚᱫ ᱠᱟᱛᱮ ᱯᱷᱟᱴᱟᱧ ᱫᱮᱵᱚ, ᱵᱤᱨᱟᱴ ᱦᱟᱱᱮ ᱵᱷᱚᱞᱤᱭᱩᱢ ᱵᱟᱞᱟ ᱵᱚᱠᱥ ᱟᱛᱮ ᱜᱟᱱ ᱜᱚᱫᱚᱜᱼᱟ ᱠᱤ? ᱵᱟᱝ ᱜᱟᱱᱚᱜᱼᱟ᱾ ᱟᱯᱮ ᱱᱚᱝᱠᱟ ᱛᱮ ᱫᱚᱢᱮ ᱥᱟᱹᱫᱷᱩ ᱠᱚ ᱛᱟᱲᱟᱢ ᱵᱟᱲᱟᱭᱟ, ᱟᱞᱮ ᱦᱤᱡᱩᱜ ᱥᱚᱢᱚᱭ ᱫᱚᱢᱮ ᱛᱤ ᱠᱚ ᱛᱩᱞ ᱟᱞᱮ ᱠᱟᱱᱟ᱾ ᱩᱱᱤ ᱥᱟᱹᱫᱷᱩ ᱡᱩᱫᱤᱢ ᱪᱮᱴᱟᱜ ᱟᱭᱟ, ᱪᱮᱫ ᱦᱚᱸ ᱵᱟᱭ ᱞᱟᱹᱭᱟ᱾ ᱪᱮᱫᱟᱜ ᱵᱟᱭ ᱞᱟᱹᱭᱟ ᱵᱟᱲᱟᱭ ᱯᱮ? ᱚᱱᱟ ᱜᱮ ᱛᱟᱭ ᱚᱥᱛᱨᱚ᱾ "বৎস, তুমি আমাকে মারলে?" ᱩᱱᱤ ᱟᱜᱮ ᱢᱮᱛᱟᱢᱟ᱾ ᱢᱟᱨᱛᱮ ᱱᱮᱭ ᱵᱟᱵᱟ᱾ ᱠᱤᱪᱷᱩ ᱠᱤᱪᱷᱩ ᱢᱤᱥᱚᱱ ᱢᱮᱱᱟᱜᱼᱟ, ᱚᱱᱟ ᱢᱤᱥᱚᱱ ᱨᱮᱱ ᱜᱤᱫᱽᱨᱟᱹ ᱱᱩᱱᱟᱹᱜ ᱴᱮᱞᱮᱱᱴᱮᱰ ᱠᱟᱱᱟ ᱵᱟᱝ, 90, 100 ᱱᱟᱢᱵᱟᱨ ᱛᱟᱠᱚ᱾ ᱯᱩᱴᱩᱨ ᱠᱚᱜᱼᱟ ᱠᱚ ᱟᱨ ᱛᱟᱭᱚᱢ ᱨᱮ ᱪᱩᱴᱩᱞ ᱛᱟᱦᱮᱱ ᱛᱟᱠᱚᱣᱟ᱾ ᱩᱱᱠᱩ ᱜᱤᱫᱽᱨᱟᱹ ᱦᱚᱸ ᱵᱟᱠᱚ ᱛᱟᱯᱟᱢᱟ ᱦᱚᱲ ᱥᱟᱞᱟᱜ᱾ ᱫᱟᱞ ᱦᱚᱸ ᱫᱟᱞ ᱜᱚᱫᱮ ᱢᱮ, ᱪᱤᱞᱤ ᱟᱡᱨᱮᱱ ᱵᱚᱸᱜᱟ ᱵᱟᱠᱮᱲ ᱵᱟᱠᱮᱲ ᱵᱚᱠᱟ ᱤᱫᱤᱜᱼᱟ ᱟᱨᱮ ᱠᱚᱨᱟᱣ ᱤᱫᱤᱭᱟ᱾ ᱡᱤᱵᱚᱱ ᱡᱳᱣᱵᱚᱱ ᱡᱚᱛᱚ ᱪᱟᱵᱟ᱾ ᱦᱳᱭ ᱥᱮ ᱵᱟᱝ? ᱧᱮᱞ ᱟᱠᱟᱫ ᱠᱚᱣᱟ ᱢᱤᱥᱚᱱ ᱨᱮᱱ ᱜᱤᱫᱽᱨᱟᱹ ᱠᱚ, ᱡᱚᱛᱚ ᱠᱚ ᱪᱟᱵᱟ ᱟᱠᱟᱫ ᱛᱟᱠᱚᱣᱟ᱾ ᱢᱮᱱᱠᱷᱟᱱ ᱩᱱᱠᱩ ᱫᱚ ᱵᱷᱤᱛᱨᱤ ᱨᱮᱫᱚ ᱠᱚ ᱵᱷᱤᱱᱟᱹ ᱜᱮᱭᱟ᱾ ᱢᱤᱫ ᱵᱟᱨ ᱩᱫᱟᱦᱚᱨᱚᱱ ᱟᱯᱮ ᱨᱟᱢ ᱨᱚᱦᱤᱢ ᱞᱮᱠᱟ ᱯᱮ ᱧᱟᱢ ᱮᱫᱟ, ᱚᱱᱟ ᱫᱚ ᱢᱤᱫᱴᱟᱝ ᱵᱟᱨᱭᱟ ᱩᱫᱟᱦᱚᱨᱚᱱ ᱠᱟᱱᱟ᱾ ᱢᱮᱱᱠᱷᱟᱱ ᱩᱱᱠᱩ ᱡᱟᱦᱟᱸ ᱢᱤᱥᱚᱱ ᱠᱚᱠᱚ ᱪᱟᱞᱟᱣ ᱮᱫᱟ, not for, ᱢᱟᱱᱮ ᱡᱷᱚᱛᱚ ᱦᱚᱲ ᱞᱟᱹᱜᱤᱫ ᱫᱚ ᱵᱟᱝ ᱠᱟᱱᱟ, not for everybody. ᱩᱱᱠᱩ ᱪᱮᱫ ᱢᱤᱫᱴᱟᱝ ᱢᱤᱥᱚᱱ ᱪᱮᱠᱚ ᱟᱠᱚ ᱠᱚ ᱥᱟᱠᱥᱮᱥ ᱞᱟᱹᱜᱤᱫ? ᱪᱮᱫᱟᱜ ᱤᱧ ᱞᱟᱹᱭ ᱮᱫᱟ? ᱠᱟᱨᱚᱱ ᱩᱱᱠᱩᱣᱟᱜ ᱠᱟᱹᱢᱤ ᱢᱚᱫᱽᱫᱷᱮ ᱨᱮ ᱯᱷᱟᱨᱟᱠ ᱢᱮᱱᱟᱜᱼᱟ᱾ ᱪᱮᱫ ᱯᱷᱟᱨᱟᱠ ᱢᱮᱱᱟᱜᱼᱟ? ᱢᱤᱫᱴᱟᱝ ᱠᱚ ᱞᱟᱹᱭᱟ, ᱢᱤᱫᱴᱟᱝ ᱠᱚ ᱠᱟᱹᱢᱤᱭᱟ᱾ ᱟᱨ ᱵᱟᱠᱷᱟᱱ ᱩᱱᱟᱹᱜ ᱦᱟᱡᱟᱨ ᱦᱟᱡᱟᱨ ᱢᱤᱥᱚᱱ ᱡᱩᱫᱤ ᱦᱩᱭ ᱠᱚᱜᱼᱟ ᱢᱟᱱᱣᱟ ᱰᱮᱵᱷᱞᱚᱯ ᱞᱟᱹᱜᱤᱫ, ᱵᱷᱟᱜᱮ ᱞᱟᱹᱜᱤᱫ, ᱡᱟᱹᱛ ᱵᱷᱟᱜᱮ, ᱱᱩᱠᱩ ᱯᱩᱨᱟᱹ ᱦᱳᱞ ᱢᱟᱱᱣᱟ ᱵᱷᱟᱜᱮ ᱞᱟᱹᱜᱤᱫ, ᱛᱟᱦᱞᱮ ᱢᱟ ᱱᱚᱝᱠᱟ ᱦᱩᱭ ᱠᱚᱜᱼᱟ ᱠᱤ? ᱚᱱᱟ ᱢᱟ ᱟᱹᱰᱤ ᱫᱤᱱ ᱨᱮ ᱛᱮᱭᱟᱨ ᱠᱟᱱᱟ ᱚᱱᱟ ᱢᱤᱥᱚᱱ ᱠᱚ᱾ ᱚᱱᱟ ᱫᱚ ᱵᱟᱝ ᱠᱟᱱᱟ᱾ ᱦᱤᱭᱩᱢᱮᱱᱤᱴᱤ ᱫᱚ ᱥᱚᱢᱯᱩᱨᱱᱚ ᱵᱷᱤᱱᱟᱹ ᱡᱤᱱᱤᱥ ᱠᱟᱱᱟ᱾ ᱦᱤᱭᱩᱢᱮᱱᱤᱴᱤ ᱡᱩᱫᱤ ᱛᱟᱦᱮᱱᱟ ᱟᱨ ᱩᱱᱤ ᱡᱩᱫᱤ ᱠᱷᱚᱢᱚᱛᱟ ᱫᱚᱨ ᱨᱮ ᱛᱟᱦᱮᱱᱟ, ᱠᱷᱚᱢᱚᱛᱟ ᱡᱟᱭᱜᱟ ᱨᱮ ᱛᱟᱦᱮᱱᱟᱭ, ᱩᱱᱤ ᱫᱚ ᱡᱚᱛᱚ ᱦᱚᱲ ᱜᱮᱛᱚᱭ ᱚᱣᱟᱨ ᱨᱟᱠᱟᱵ ᱫᱟᱲᱮᱭᱟᱠᱚᱣᱟ᱾ ᱠᱳᱴᱤ ᱠᱳᱴᱤ ᱴᱟᱠᱟ ᱨᱮᱱᱟᱜ ᱴᱨᱟᱥᱴ ᱢᱮᱱᱟᱜᱼᱟ, ᱮᱱᱛᱮ ᱨᱮᱦᱚᱸ ᱵᱷᱟᱨᱚᱛ ᱫᱤᱥᱚᱢ ᱨᱮᱱ ᱦᱚᱲ ᱠᱚ ᱛᱮᱦᱮᱧ ᱡᱚᱢᱟᱜ ᱵᱟᱠᱚ ᱧᱟᱢᱟ, ᱱᱚᱣᱟ ᱛᱚ ᱵᱟᱝ ᱦᱩᱭ ᱫᱟᱲᱮᱭᱟᱜᱼᱟ ᱥᱮ᱾ ᱱᱚᱣᱟ ᱫᱚ ᱪᱟᱞᱟᱜ ᱠᱟᱱᱟ, ᱛᱟᱦᱞᱮ ᱠᱟᱱᱟ ᱯᱷᱮᱠ ᱠᱟᱱᱟ ᱥᱮ ᱨᱤᱭᱮᱞ ᱠᱟᱱᱟ, ᱪᱮᱫ ᱠᱟᱱᱟ? ᱚᱱᱠᱟ ᱪᱟᱞᱟᱜ ᱠᱟᱱᱟ, ᱱᱚᱣᱟ ᱫᱚ ᱪᱟᱞᱟᱜ ᱠᱟᱱᱟ᱾ ᱟᱨ ᱪᱮᱫ ᱪᱟᱞᱟᱜ ᱠᱟᱱᱟ? ᱚᱱᱟ ᱥᱟᱢᱨᱟᱡᱽᱡᱚᱵᱟᱫ ᱨᱮᱱᱟᱜ ᱠᱟᱛᱷᱟ ᱡᱟᱦᱟᱸᱧ ᱞᱟᱹᱭ ᱠᱮᱫᱟ, ᱟᱢᱮᱨᱤᱠᱟ ᱥᱩᱞᱠᱚᱭ ᱵᱟᱹᱭᱥᱟᱹᱣ ᱠᱮᱫᱟ ᱵᱷᱟᱨᱚᱛ ᱫᱤᱥᱚᱢ ᱨᱮᱱᱟᱜ ᱵᱳᱭ ᱨᱮᱱᱟᱜ, ᱠᱷᱟᱛᱟ ᱨᱮᱱᱟᱜ, ᱯᱮᱱ ᱨᱮᱱᱟᱜ, ᱡᱟᱢᱟ ᱨᱮᱱᱟᱜ, ᱥᱟᱵᱚᱱ ᱨᱮᱱᱟᱜ, ᱡᱟ ᱡᱟᱵᱚᱛᱤᱭᱚ ᱡᱚᱛᱚ ᱫᱟᱢ ᱵᱟᱹᱲᱛᱤᱭᱮᱱᱟ᱾ ᱪᱤᱠᱟᱹᱛᱮ ᱦᱩᱭᱱᱟ? ᱤᱱᱴᱟᱨᱱᱮᱥᱱᱟᱞ ᱥᱤᱥᱴᱮᱢ᱾ ᱩᱱᱤ ᱡᱩᱫᱤ ᱞᱟᱹᱭᱟᱭ ᱱᱚᱰᱮ ᱵᱟᱹᱲᱛᱤᱭᱟᱹᱧ, ᱵᱟᱹᱲᱛᱤᱭᱟᱹᱧ, ᱴᱷᱤᱠ ᱚᱱᱟ ᱯᱚᱞᱤᱥᱤ ᱛᱮᱜᱮ ᱱᱚᱰᱮ ᱦᱚᱸ ᱠᱤᱱᱛᱩ ᱟᱨᱚ ᱡᱟᱦᱟᱸ ᱞᱟᱛᱟᱨ ᱠᱚ ᱢᱮᱱᱟᱜ ᱠᱚ ᱩᱱᱠᱩ ᱪᱮᱛᱟᱱ ᱨᱮ ᱚᱱᱟ ᱪᱟᱞᱟᱜ ᱠᱟᱱᱟ᱾ ᱛᱚ ᱱᱚᱣᱟ ᱠᱚᱫᱚ ᱢᱟᱨᱟᱝ ᱵᱤᱥᱚᱭ ᱠᱟᱱᱟ᱾ ᱯᱟᱹᱴᱷᱩᱣᱟᱹ ᱜᱟᱶᱛᱟ ᱰᱤᱯ ᱟᱞᱳᱪᱚᱱᱟ ᱨᱮ, ᱥᱟᱶᱛᱟ ᱥᱮᱪᱮᱫ ᱟᱠᱷᱲᱟ ᱨᱮ, ᱥᱠᱤᱞ ᱰᱮᱵᱷᱞᱚᱯᱢᱮᱱᱴ ᱯᱨᱳᱜᱨᱟᱢ ᱨᱮ ᱟᱹᱰᱤᱜᱟᱱ ᱛᱷᱩᱛᱤ ᱵᱚᱱ ᱟᱸᱡᱚᱢᱟ᱾ ᱱᱚᱣᱟ ᱠᱚᱫᱚ ᱢᱤᱫ ᱵᱟᱨ ᱩᱫᱟᱦᱚᱨᱚᱱ ᱤᱧ ᱞᱟᱹᱭ ᱮᱫᱟ ᱱᱤᱭᱟᱹ ᱠᱟᱨᱚᱱ ᱛᱮᱜᱮ, ᱪᱮᱫᱟᱜ ᱟᱯᱮ ᱫᱚᱯᱮ ᱥᱮᱪᱮᱫ ᱟᱱ ᱠᱚᱲᱟ ᱠᱩᱲᱤ ᱠᱟᱱᱟ᱾ ᱟᱯᱮ ᱡᱩᱫᱤ ᱢᱮᱱ ᱯᱨᱚᱵᱞᱮᱢ ᱵᱟᱯᱮ ᱵᱩᱡᱟ, ᱟᱵᱚᱨᱮᱱ ᱡᱟᱦᱟᱸᱭ ᱢᱟᱥ ᱠᱟᱱᱟ ᱠᱚ, ᱢᱟᱹᱡᱷᱤ ᱦᱟᱲᱟᱢ ᱪᱤᱴᱷᱤᱢ ᱠᱳᱞ ᱟᱫᱮᱭᱟ, "ᱢᱟᱹᱡᱷᱤ ᱵᱟᱵᱟ, ᱱᱚᱰᱮ ᱞᱮ ᱜᱷᱮᱨᱟᱣ ᱠᱟᱱᱟ, ᱦᱤᱡᱩᱜ ᱯᱮ᱾" ᱯᱩᱨᱟᱹ ᱢᱤᱫ ᱵᱟᱥ ᱟᱨ ᱢᱤᱫ ᱵᱚᱥᱛᱟ ᱪᱟᱣᱞᱮ ᱟᱛᱮᱫ ᱩᱱᱠᱩ ᱟᱛᱳ ᱦᱚᱲ ᱠᱚ ᱦᱤᱡᱩᱜᱼᱟ᱾ 40,000 ᱦᱚᱲ ᱟᱛᱮᱫ ᱰᱤᱮᱢ ᱮᱢ ᱜᱷᱮᱨᱟᱣ ᱠᱮᱫᱮᱭᱟ, ᱯᱷᱟᱭᱫᱟ ᱫᱚ ᱵᱟᱝ ᱦᱩᱭᱩᱜᱼᱟ᱾ ᱟᱢ ᱵᱩᱡᱽ ᱢᱮ ᱞᱤᱰᱟᱨ, ᱪᱮᱫᱟᱜ ᱮᱢ ᱟᱹᱜᱩᱭ ᱠᱟᱱᱟ ᱩᱱᱠᱩ? ᱛᱟᱦᱚᱞᱮ ᱪᱮᱫ ᱦᱩᱭᱩᱜᱼᱟ? ᱩᱱ ᱫᱚ ᱵᱮᱰ ᱤᱱᱵᱷᱮᱥᱴᱢᱮᱱᱴ ᱜᱮ ᱦᱩᱭᱩᱜᱼᱟ᱾ ᱩᱱᱠᱩ ᱠᱚ ᱦᱤᱡᱩᱜᱼᱟ, ᱡᱤᱛᱠᱟᱹᱨ ᱡᱤᱛᱠᱟᱹᱨ ᱠᱟᱛᱮ ᱠᱟᱹᱯᱤ ᱠᱚ ᱦᱩᱞᱞᱟᱹ ᱵᱟᱲᱟ ᱠᱟᱛᱮ ᱠᱚ ᱨᱩᱣᱟᱹᱲᱟ ᱟᱨᱠᱤ᱾ ᱥᱤᱫᱩ ᱠᱟᱹᱱᱦᱩ ᱡᱤᱛᱠᱟᱹᱨ ᱟᱢᱮᱢ ᱞᱟᱹᱭᱟ, ᱥᱤᱫᱩ ᱠᱟᱹᱱᱦᱩ ᱪᱮᱫ ᱠᱤᱱ ᱠᱚᱨᱟᱣ ᱞᱮᱫᱟ ᱚᱱᱟ ᱫᱚ ᱵᱟᱢ ᱩᱭᱦᱟᱹᱨᱟ᱾ ᱥᱤᱫᱩ ᱠᱟᱹᱱᱦᱩᱣᱟᱜ ᱧᱩᱛᱩᱢ ᱟᱢ, ᱢᱮᱱᱠᱷᱟᱱ ᱥᱤᱫᱩ ᱠᱟᱹᱱᱦᱩ ᱪᱮᱫᱟᱜ ᱡᱤᱛᱠᱟᱹᱨ ᱚᱱᱟ ᱫᱚ ᱵᱟᱢ, ᱚᱱᱟᱢ ᱞᱟᱹᱭ ᱜᱮᱢ ᱞᱟᱹᱭᱟ, ᱠᱟᱹᱢᱤ ᱫᱚ ᱵᱟᱢ ᱠᱟᱹᱢᱤᱭᱟ᱾ ᱱᱚᱱ ᱜᱚᱵᱷᱢᱮᱱᱴ ᱡᱟᱦᱟᱸ ᱢᱮᱱᱴᱟᱞᱤᱴᱤ, ᱚᱱᱟ ᱫᱚ ᱥᱤᱫᱩ ᱠᱟᱹᱱᱦᱩ ᱜᱮ ᱯᱳᱭᱞᱳ ᱠᱤᱱ ᱞᱟᱹᱭ ᱞᱮᱫ ᱛᱟᱦᱮᱸᱫ᱾ "No landlord, no rulers in our village", ᱩᱱᱠᱤᱱ ᱞᱟᱹᱭ ᱮᱫᱟ᱾ ᱢᱟᱱᱮ ᱟᱯᱮ ᱫᱚ ᱨᱩᱞᱥ ᱫᱚ ᱟᱞᱮ ᱚᱲᱟᱜ ᱨᱮ ᱟᱞᱚᱯᱮ ᱡᱟᱹᱨᱤᱭᱟ, ᱟᱞᱮ ᱟᱛᱳ ᱨᱮᱫᱚ ᱢᱚᱦᱟᱡᱚᱱ ᱴᱮᱠᱥ ᱡᱟᱦᱟᱸᱭ ᱠᱚ ᱟᱹᱫᱟᱹᱭᱟ, ᱨᱟᱡᱚᱥᱥᱚ ᱡᱟᱦᱟᱸᱭ ᱠᱚ ᱟᱹᱫᱟᱹᱭᱟ, ᱠᱤᱪᱷᱩ ᱠᱷᱚᱱᱟᱜ ᱚᱱᱟ ᱟᱢᱮᱨᱤᱠᱟᱱᱟᱜ ᱠᱟᱛᱷᱟᱧ ᱞᱟᱹᱭ ᱠᱮᱫ ᱫᱚ, ᱦᱮᱸ ᱥᱮ? ᱟᱹᱰᱤ ᱵᱤᱥᱚᱭ ᱠᱟᱱᱟ ᱚᱱᱟ ᱫᱚ, ᱚᱞᱚᱜ ᱯᱟᱲᱦᱟᱣ ᱜᱤᱫᱽᱨᱟᱹ ᱫᱚ ᱪᱤᱱᱛᱟᱹ ᱵᱷᱟᱵᱽᱱᱟᱭ ᱫᱚᱨᱠᱟᱨ᱾ ᱨᱟᱡᱚᱥᱥᱚ ᱪᱮᱫ ᱠᱟᱱᱟ, ᱨᱮᱵᱷᱤᱱᱤᱭᱩ ᱪᱮᱫ ᱠᱟᱱᱟ, ᱠᱟᱞᱮᱠᱴᱚᱨ ᱚᱯᱷᱤᱥ ᱪᱮᱫ ᱠᱟᱱᱟ? ᱠᱟᱞᱮᱠᱴᱚᱨ ᱚᱯᱷᱤᱥ ᱫᱚ ᱰᱤᱮᱢ ᱚᱯᱷᱤᱥ ᱡᱮᱞᱟ ᱨᱮ, ᱚᱸᱰᱮ ᱨᱮᱵᱷᱤᱱᱤᱭᱩ ᱠᱟᱞᱮᱠᱥᱚᱱᱚᱜᱼᱟ᱾ ᱩᱱᱫᱤᱱ ᱫᱚ ᱥᱤᱫᱩ ᱠᱟᱹᱱᱦᱩ ᱠᱚ ᱛᱚᱞ ᱤᱫᱤ ᱞᱮᱫ ᱠᱚᱣᱟ, ᱟᱢ ᱢᱚᱱᱮᱭᱮᱫᱟᱢ ᱵᱟᱠᱚ ᱛᱚᱞ ᱤᱫᱤᱧ ᱠᱟᱱᱟ, ᱤᱧ ᱫᱚ ᱵᱤᱨᱟᱴ ᱢᱚᱡᱟ ᱨᱮ ᱢᱮᱱᱟᱹᱧᱟ᱾ ᱟᱢ ᱢᱤᱫᱴᱟᱝ ᱨᱮᱥᱤᱰᱮᱱᱥᱤᱭᱟᱞ ᱰᱚᱢᱤᱥᱤᱭᱟᱞ ᱥᱟᱨᱴᱤᱯᱷᱤᱠᱮᱴ ᱦᱟᱛᱟᱣ ᱞᱟᱹᱜᱤᱫ ᱡᱮ 20 ᱴᱟᱠᱟ ᱨᱮᱱᱟᱜ ᱴᱮᱠᱥ ᱠᱚ ᱠᱟᱴᱟᱣ ᱢᱮᱭᱟ, ᱚᱱᱟ ᱫᱚ ᱟᱢ ᱫᱚ ᱠᱮᱭᱟᱨ ᱜᱮ ᱵᱟᱢ ᱠᱮᱭᱟᱨ ᱠᱟᱣᱫᱟ ᱡᱮ ᱟᱢ ᱴᱮᱠᱥ ᱟᱣᱛᱟ ᱨᱮᱱ ᱦᱚᱲ ᱟᱢ ᱵᱟᱝ ᱠᱟᱱᱟᱢ᱾ ᱟᱫᱚ ᱢᱟᱱᱟᱣ ᱠᱟᱫᱟ ᱵᱟᱹᱵᱩ, ᱥᱟᱱᱛᱟᱲ ᱡᱟᱹᱛ ᱫᱚ ᱴᱮᱠᱥ ᱟᱣᱛᱟᱫᱷᱤᱱ ᱡᱟᱹᱛ ᱜᱮ ᱵᱟᱝ ᱠᱟᱱᱟ ᱠᱚ ᱩᱱᱠᱩ᱾ ᱥᱟᱱᱛᱟᱲ ᱦᱩᱞ ᱨᱮᱱᱟᱜ ᱢᱚᱛᱞᱚᱵ ᱪᱮᱫ ᱛᱟᱦᱮᱸ ᱠᱟᱱᱟ? ᱢᱚᱛᱞᱚᱵ ᱛᱟᱦᱮᱸ ᱠᱟᱱᱟ ᱱᱚᱱ ᱨᱮᱜᱩᱞᱮᱴᱮᱰ ᱮᱨᱤᱭᱟ, ᱵᱨᱤᱴᱤᱥ ᱠᱚᱣᱟᱜ ᱨᱮᱜᱩᱞᱮᱥᱚᱱ ᱵᱟᱭ ᱪᱟᱞᱟᱜᱼᱟ ᱚᱸᱰᱮ᱾ ᱛᱟᱦᱞᱮ ᱟᱢ ᱥᱤᱫᱩ ᱠᱟᱹᱱᱦᱩ ᱞᱟᱹᱭ ᱠᱟᱛᱮ ᱥᱟᱱᱛᱟᱲ ᱡᱟᱹᱛᱟᱜ ᱥᱮᱱᱴᱤᱢᱮᱱᱴ ᱦᱟᱛᱟᱣ ᱠᱟᱛᱮ ᱦᱚᱲ ᱠᱚᱢ ᱵᱤᱵᱷᱨᱟᱱᱛᱚ ᱠᱚᱣᱟ, ᱪᱮᱫ ᱞᱟᱵᱷ ᱦᱩᱭᱩᱜᱼᱟ? ᱟᱢ ᱠᱤ ᱥᱚᱴᱷᱤᱠ ᱥᱤᱠᱠᱷᱤᱛᱚ ᱵᱩᱫᱽᱫᱷᱤᱫᱤᱯᱛᱚ ᱦᱚᱲ ᱠᱟᱱᱟᱢ? ᱡᱮ ᱟᱢ ᱠᱤ ᱥᱟᱱᱛᱟᱲ ᱡᱟᱹᱛᱟᱜ ᱥᱚᱴᱷᱤᱠ ᱯᱨᱚᱛᱤᱱᱤᱫᱷᱤᱛᱛᱚᱢ ᱠᱚᱨᱟᱣ ᱫᱟᱲᱮᱭᱟᱜ ᱠᱟᱱᱟ? ᱩᱱ ᱚᱠᱛᱚ ᱨᱮ ᱛᱤᱱᱟᱹᱜ ᱮᱰᱩᱠᱮᱥᱚᱱ ᱛᱟᱦᱮᱸ ᱠᱟᱱᱟ ᱵᱟᱝ ᱛᱟᱦᱮᱸ ᱠᱟᱱᱟ, ᱥᱤᱫᱩ ᱠᱟᱹᱱᱦᱩ ᱵᱷᱟᱵᱽᱱᱟ ᱠᱤᱱ ᱯᱮ, ᱪᱮᱫ ᱞᱮᱠᱟᱱ ᱦᱚᱲ ᱠᱤᱱ ᱛᱟᱦᱮᱸ ᱠᱟᱱᱟ᱾ ᱛᱤᱞᱠᱟᱹ ᱢᱩᱨᱢᱩ ᱯᱟᱹᱴᱷᱩᱣᱟᱹ ᱜᱟᱶᱛᱟ ᱟᱫᱚᱨᱥᱚ ᱡᱟᱦᱟᱸᱭ ᱢᱚᱱᱮᱭᱟ, ᱵᱷᱟᱵᱽᱱᱟᱭ ᱯᱮ᱾ ᱴᱤᱱᱮᱡᱽ ᱠᱚᱲᱟ, ᱴᱤᱱᱮᱡᱽ 13, 13 ᱵᱚᱪᱷᱚᱨ ᱠᱚᱲᱟ, 13, 14, 15, 16, ᱴᱤᱱᱮᱡᱽ ᱵᱟᱞᱟ ᱠᱚᱲᱟ, ᱴᱤᱱᱮᱡᱽ ᱨᱮᱜᱮ ᱩᱭᱦᱟᱹᱨ ᱞᱮᱫᱟ᱾ ᱮᱵᱚᱝ ᱢᱤᱫᱴᱟᱝ ᱩᱱᱤ ᱥᱩᱯᱟᱨᱤᱱᱴᱮᱱᱰᱮᱱᱴ ᱮ ᱜᱚᱡ ᱞᱮᱫᱟ, ᱡᱟᱦᱟᱸ ᱞᱮᱠᱟᱱ ᱵᱤᱥᱚᱭ ᱫᱚ ᱵᱟᱝ ᱠᱟᱱᱟ, ᱢᱤᱫᱴᱟᱝ ᱦᱟᱵᱟᱞᱫᱟᱨ ᱜᱚᱡ ᱠᱟᱛᱮ ᱵᱤᱨᱟᱴ ᱯᱷᱩᱴᱟᱹᱱᱤ, ᱚᱱᱠᱟᱱᱟᱜ ᱵᱤᱥᱚᱭ ᱵᱟᱝ ᱛᱟᱦᱮᱸ ᱠᱟᱱᱟ᱾ ᱛᱤᱞᱠᱟᱹ ᱢᱩᱨᱢᱩ ᱫᱚ ᱥᱩᱯᱟᱨᱤᱱᱴᱮᱱᱰᱮᱱᱴ, ᱚᱨᱛᱷᱟᱛ ᱢᱤᱫᱴᱟᱝ ᱰᱤᱥᱴᱨᱤᱠᱴ ᱨᱮᱱ ᱦᱮᱰ ᱯᱩᱞᱤᱥ ᱮ ᱜᱚᱡ ᱜᱚᱫ ᱠᱟᱫᱮᱭᱟ᱾ ᱪᱮᱫᱟᱜ ᱜᱚᱡ ᱠᱮᱫᱮᱭᱟ, ᱚᱱᱟ ᱫᱚ ᱢᱮᱱᱟᱜᱼᱟ ᱟᱹᱰᱤ ᱠᱤᱪᱷᱩ᱾ ᱛᱚ ᱡᱟᱭᱦᱳᱠ, ᱱᱚᱣᱟ ᱠᱚᱫᱚ ᱢᱤᱫ ᱵᱟᱨ ᱫᱚ ᱞᱟᱹᱭ ᱦᱚᱸ ᱫᱚᱨᱠᱟᱨ᱾ ᱛᱚ ᱯᱟᱹᱴᱷᱩᱣᱟᱹ ᱜᱟᱶᱛᱟ ᱱᱚᱝᱠᱟᱱ ᱵᱩᱫᱽᱫᱷᱤᱫᱤᱯᱛᱚ ᱠᱟᱨᱵᱟᱨ ᱥᱟᱱᱟᱭᱮ ᱠᱟᱱᱟ᱾ ᱥᱟᱨᱚᱫᱟ ᱯᱨᱚᱥᱟᱫᱽ ᱠᱤᱥᱠᱩ ᱦᱚᱸᱭ ᱞᱟᱹᱭᱫᱟ ᱟᱨ ᱯᱚᱱᱰᱤᱛ ᱨᱚᱜᱷᱩᱱᱟᱛᱷ ᱢᱩᱨᱢᱩ ᱦᱚᱸᱭ ᱞᱟᱹᱭᱫᱟ᱾ ᱟᱥᱟᱢ ᱠᱷᱚᱱ ᱮᱦᱚᱵ ᱠᱟᱛᱮ ᱩᱲᱤᱥᱥᱟ ᱥᱮᱫ ᱛᱮ ᱵᱤᱦᱟᱨ, ᱵᱮᱝᱜᱚᱞ ᱫᱟᱫᱟ ᱢᱤᱫ ᱞᱮᱛᱟᱲ ᱜᱮ, ᱴᱷᱤᱠ ᱟᱪᱷᱮ? ᱨᱚᱲ ᱨᱟᱭ ᱨᱤᱛ ᱢᱤᱫ ᱜᱮᱛᱟᱵᱚᱱᱟ, ᱫᱷᱩᱛᱤ ᱫᱚᱛᱚ ᱢᱤᱫ ᱜᱮᱛᱟᱵᱚᱱᱟ, ᱢᱟᱱᱮ ᱤᱥᱴᱟᱨᱱ ᱤᱱᱰᱤᱭᱟ ᱨᱮᱱᱟᱜ ᱠᱟᱛᱷᱟ ᱠᱤᱱ ᱞᱟᱹᱭᱫᱟ᱾ ᱛᱮᱦᱮᱧ ᱟᱥᱟᱢ ᱠᱚ ᱨᱟᱜ ᱮᱫᱟ ᱥᱟᱱᱛᱟᱲ, ᱟᱢ ᱫᱚ ᱵᱟᱢ ᱵᱩᱡᱽ ᱫᱟᱲᱮᱭᱟᱜ ᱠᱟᱱᱟ᱾ ᱯᱨᱮᱥᱤᱰᱮᱱᱴ ᱚᱯᱷ ᱤᱱᱰᱤᱭᱟ ᱥᱟᱱᱛᱟᱲ, ᱤᱥᱴᱟᱨᱱ ᱤᱱᱰᱤᱭᱟ ᱨᱮᱱ ᱵᱟᱨᱭᱟ CM Santal, ᱟᱨ ᱟᱥᱟᱢ ᱨᱮᱭᱟᱜ ᱥᱟᱱᱛᱟᱲ ᱴᱷᱩ ᱠᱟᱛᱮ ᱠᱚ ᱜᱚᱡᱮᱫ ᱠᱚᱣᱟ᱾ ᱟᱢ ᱵᱟᱝᱢᱟ ᱵᱷᱟᱨᱚᱛ ᱨᱮᱱ ᱵᱩᱱᱤᱭᱟᱹᱫᱤ ᱦᱚᱲ, ᱟᱢ ᱫᱚᱢ ᱞᱟᱹᱭᱫᱟ, "ᱪᱚᱞᱚ ᱜᱟᱯᱟ ᱜᱮᱵᱚᱱ ᱨᱮᱞ ᱵᱚᱱ ᱜᱷᱮᱨᱟᱣ ᱠᱟᱫᱟ", ᱦᱩᱭ ᱜᱚᱫᱚᱜᱼᱟ᱾ ᱯᱟᱹᱴᱷᱩᱣᱟᱹ ᱜᱟᱶᱛᱟ ᱞᱟᱹᱭᱫᱟ ᱢᱤᱫᱴᱟᱝ ᱵᱤᱯᱞᱚᱵ ᱦᱩᱭᱩᱜᱼᱟ, ᱚᱱᱟ ᱫᱚ ᱢᱟᱭᱟᱢ ᱨᱮᱦᱚᱸ ᱦᱩᱭᱩᱜᱼᱟ, ᱦᱚᱲᱢᱚ ᱨᱮᱦᱚᱸ, ᱢᱚᱱᱮ ᱨᱮᱦᱚᱸ ᱵᱤᱯᱞᱚᱵ ᱦᱩᱭᱩᱜᱼᱟ᱾ ᱤᱱᱟᱹ ᱯᱚᱨ ᱡᱟᱦᱟᱸ ᱞᱟᱹᱲᱦᱟᱹᱭ ᱦᱩᱭᱩᱜᱼᱟ, ᱨᱮᱵᱷᱚᱞᱩᱥᱚᱱ, ᱡᱟᱦᱟᱸ ᱜᱚᱱᱚ ᱚᱵᱷᱩᱛᱛᱷᱟᱱ ᱛᱮᱭᱟᱨ ᱨᱟᱠᱟᱵᱟ, ᱚᱱᱟᱨᱮ ᱥᱟᱱᱛᱟᱲ ᱡᱟᱹᱛ ᱢᱩᱠᱛᱤ ᱠᱚ ᱧᱟᱢᱟ᱾ ᱱᱚᱣᱟ ᱫᱚ ᱨᱟᱹᱜᱤᱜ ᱫᱚᱨᱠᱟᱨ᱾ ᱭᱟ, 6% ᱥᱚᱝᱨᱚᱠᱷᱚᱱ ᱡᱩᱫᱤ ᱤᱧᱤᱧ ᱧᱟᱢᱟ ᱛᱮᱦᱮᱧ, ᱢᱟ ᱞᱟᱹᱭ ᱯᱮ, ᱟᱨ ᱟᱴᱠᱟᱣ ᱫᱟᱲᱮᱭᱟᱠᱚ ᱠᱟᱱᱟ ᱯᱮ ᱵᱟᱹᱵᱩ, ᱢᱟ ᱞᱟᱹᱭ ᱯᱮ᱾ ᱠᱟᱥᱴ ᱥᱟᱨᱴᱤᱯᱷᱤᱠᱮᱴ ᱨᱮᱱᱟᱜ ᱤᱥᱩᱭᱮᱱᱥ ᱯᱮ ᱟᱴᱠᱟᱣ ᱫᱟᱲᱮ ᱠᱟᱣᱫᱟ? ᱥᱮ ᱠᱚᱞᱮᱡᱽ ᱨᱮᱱᱟᱜ ᱞᱤᱥᱴ ᱟᱯᱮ ᱯᱮ ᱟᱴᱠᱟᱣ ᱫᱟᱲᱮ ᱠᱟᱣᱫᱟ? ᱥᱮ ᱪᱟᱹᱠᱨᱤ ᱨᱮᱱᱟᱜ ᱞᱤᱥᱴ ᱨᱮ ᱚ-ᱟᱹᱫᱤᱵᱟᱹᱥᱤ ᱟᱯᱮ ᱯᱮ ᱟᱴᱠᱟᱣ ᱫᱟᱲᱮ ᱠᱟᱫ ᱠᱚᱣᱟ? ᱭᱟ ᱵᱟᱢ ᱟᱴᱠᱟᱣ ᱫᱟᱲᱮᱭᱟᱠᱚᱣᱟ᱾ ᱟᱢ ᱫᱚ ᱚᱲᱟᱜ ᱨᱮᱱᱟᱜ ᱫᱟᱠᱟ ᱡᱚᱢ ᱠᱟᱛᱮ DM office ᱫᱷᱚᱨᱱᱟ ᱪᱟᱞᱟᱜ ᱢᱮ᱾ ᱜᱚᱵᱷᱢᱮᱱᱴ ᱫᱚ ᱪᱮᱫ ᱞᱟᱹᱜᱤᱫ ᱢᱮᱱᱟᱭᱟ? ᱯᱩᱞᱤᱥ ᱯᱨᱚᱥᱟᱥᱚᱱ ᱪᱮᱫ ᱞᱟᱹᱜᱤᱫ ᱢᱮᱱᱟᱜ ᱠᱚᱣᱟ? ᱟᱭᱤᱱ ᱟᱫᱟᱞᱚᱛ ᱪᱮᱫ ᱞᱟᱹᱜᱤᱫ ᱢᱮᱱᱟᱜᱼᱟ? ᱟᱢ ᱥᱤᱠᱠᱷᱤᱛᱚ ᱵᱩᱫᱽᱫᱷᱤᱫᱤᱯᱛᱚ ᱠᱚᱲᱟ ᱠᱩᱲᱤ ᱫᱚ ᱱᱚᱣᱟ ᱠᱩᱠᱞᱤ ᱨᱟᱠᱟᱵ ᱫᱚᱨᱠᱟᱨ᱾ ᱤᱧ ᱱᱚᱰᱮᱧ ᱞᱟᱹᱭᱫᱟ, ᱚᱱᱟ ᱨᱮᱱᱟᱜ ᱯᱚᱨᱤᱵᱚᱨᱛᱚᱱ ᱦᱚᱣᱟ ᱫᱚᱨᱠᱟᱨ᱾ DM office ᱵᱟᱹᱧ ᱪᱟᱞᱟᱜᱼᱟ᱾ ᱟᱢᱟᱜ ᱢᱤᱫᱴᱟᱝ ᱚᱞ, ᱟᱢᱟᱜ ᱢᱤᱫᱴᱟᱝ ᱨᱚᱲ, ᱟᱢᱟᱜ ᱢᱤᱫᱴᱟᱝ ᱠᱷᱚᱢᱚᱛᱟ, ᱟᱢᱟᱜ ᱢᱤᱫᱴᱟᱝ ᱯᱟᱣᱟᱨ, ᱚᱱᱟ ᱵᱮᱵᱚᱥᱛᱷᱟ ᱠᱷᱚᱱᱟᱜ ᱯᱚᱨᱤᱵᱚᱨᱛᱚᱱ ᱟᱹᱜᱩ ᱫᱟᱲᱮᱭᱟᱜᱼᱟ᱾ ᱥᱟᱱᱛᱟᱲ ᱟᱛᱳ ᱥᱟᱶᱛᱟ ᱢᱟᱛᱚ ᱯᱚᱨᱮ ᱨᱮᱱᱟᱜ ᱠᱟᱛᱷᱟ ᱠᱟᱱᱟ ᱵᱟᱹᱵᱩ᱾ ᱟᱨᱦᱚᱸ ᱥᱟᱱᱛᱟᱲ ᱟᱛᱳ ᱫᱚ ᱥᱮᱯ ᱥᱟᱭᱤᱰ ᱨᱮᱜᱮ ᱛᱟᱦᱮᱱᱟ᱾ ᱤᱧ ᱪᱮᱫ ᱞᱮᱠᱟᱧ ᱠᱷᱚᱡᱚᱜᱼᱟ ᱥᱟᱱᱛᱟᱲ ᱟᱛᱳ ᱚᱱᱠᱟ ᱛᱟᱦᱮᱱᱟ᱾ ᱟᱫᱚ ᱱᱚᱣᱟ ᱫᱤᱞ ᱫᱟᱲᱮ ᱫᱚ, ᱱᱚᱣᱟ ᱨᱚᱲ ᱫᱚ ᱚᱠᱟ ᱠᱷᱚᱱᱟᱜ ᱮᱢ ᱨᱚᱲᱟ ᱵᱟᱹᱵᱩ ᱟᱢ? ᱟᱢ ᱛᱚ ᱵᱩᱡᱽ ᱞᱟᱜᱟᱣ ᱟᱢᱟ᱾ ᱢᱤᱫᱴᱟᱝ ᱥᱟᱱᱛᱟᱲ ᱟᱛᱳ ᱪᱮᱫᱟᱜ ᱨᱚᱠᱠᱷᱟᱭ ᱫᱚᱨᱠᱟᱨ? ᱠᱷᱟᱹᱞᱤ ᱨᱚᱠᱠᱷᱟᱢ ᱞᱟᱹᱭ ᱞᱮᱠᱷᱟᱱ ᱜᱮ ᱦᱩᱭᱩᱜᱼᱟ? ᱪᱮᱫ ᱚᱸᱰᱮ ᱢᱮᱱᱟᱜᱼᱟ ᱥᱟᱱᱛᱟᱲ ᱟᱛᱳ ᱨᱮ? ᱥᱚᱨᱴ ᱛᱤᱧ ᱞᱟᱹᱭᱟ, ᱟᱫᱚ ᱫᱚᱢᱮ ᱵᱟᱹᱧ ᱞᱟᱹᱭᱫᱟ ᱠᱟᱛᱷᱟ᱾ ᱟᱯᱮ ᱢᱤᱫᱴᱟᱝ ᱠᱟᱛᱷᱟᱧ ᱞᱟᱹᱭ ᱟᱯᱮ ᱠᱟᱱᱟ, ᱯᱟᱹᱴᱷᱩᱣᱟᱹ ᱜᱟᱶᱛᱟ ᱯᱩᱛᱷᱤ ᱨᱮ ᱚᱞ ᱢᱮᱱᱟᱜᱼᱟ, ᱥᱟᱹᱲᱭᱟᱹᱨ ᱨᱮᱱᱟᱜ ᱠᱟᱛᱷᱟ᱾ ᱚᱠᱟ ᱠᱟᱛᱷᱟ, ᱚᱠᱟ ᱥᱟᱹᱲᱭᱟᱹᱨ ᱠᱟᱛᱷᱟ? ᱥᱟᱱᱛᱟᱲ ᱥᱟᱶᱛᱟ ᱜᱮ ᱢᱤᱫᱴᱟᱝ ᱥᱟᱹᱲᱭᱟᱹᱨ ᱠᱟᱱᱟ, ᱥᱟᱱᱛᱟᱲ ᱟᱨ ᱥᱟᱶᱛᱟ, ᱴᱷᱤᱠ ᱟᱪᱷᱮ? ᱟᱨ ᱚᱱᱟ ᱥᱟᱱᱛᱟᱲ ᱨᱮᱱᱟᱜ ᱱᱮᱥᱚᱱ ᱜᱮ ᱞᱟᱹᱭ ᱫᱟᱭ, ᱚᱱᱟ ᱥᱟᱱᱛᱟᱲ ᱡᱟᱹᱛ ᱨᱮᱱᱟᱜ ᱠᱟᱛᱷᱟ ᱜᱮ ᱞᱟᱹᱭ ᱫᱟᱭ᱾ ᱟᱨ ᱩᱱᱠᱩ ᱥᱟᱱᱛᱟᱲ ᱡᱟᱹᱛ ᱴᱷᱮᱱ ᱫᱚ ᱚᱱᱟ ᱥᱟᱶᱛᱟ ᱢᱮᱱᱟᱜᱼᱟ, ᱢᱮᱱᱫᱚ ᱥᱤᱥᱴᱮᱢ ᱢᱮᱱᱟᱜᱼᱟ᱾ ᱵᱩᱡᱽ ᱫᱟᱯᱮ? ᱥᱟᱶ ᱥᱟᱶ ᱛᱟᱲᱟᱢ ᱦᱚᱲ ᱜᱮ ᱥᱟᱱᱛᱟᱲ ᱠᱟᱱᱟ ᱠᱚ᱾ ᱟᱨ ᱥᱟᱶ ᱥᱟᱶ ᱛᱟᱦᱮᱱᱟᱠᱚ ᱱᱩᱠᱩ, ᱥᱟᱶ ᱥᱟᱶ ᱛᱟᱦᱮᱸ ᱠᱷᱚᱱᱟᱜ ᱜᱮ ᱥᱟᱶᱛᱟ ᱠᱟᱛᱷᱟ ᱦᱮᱡ ᱟᱠᱟᱱᱟ᱾ ᱟᱯᱮ ᱰᱟᱥ ᱠᱮᱯᱤᱴᱟᱞ ᱯᱮ ᱯᱟᱲᱦᱟᱣ ᱟᱠᱟᱫᱟ, ᱚᱱᱟ ᱢᱤᱫᱴᱟᱝ ᱫᱚᱨᱥᱚᱱ ᱠᱟᱱᱟ᱾ ᱢᱮᱱᱠᱷᱟᱱ ᱥᱟᱱᱛᱟᱲ ᱥᱟᱶᱛᱟ ᱫᱚ ᱵᱤᱥᱥᱚ ᱫᱚᱨᱥᱚᱱ ᱠᱟᱱᱟ᱾ ᱴᱷᱤᱠ ᱟᱪᱷᱮ? ᱪᱮᱫ ᱢᱮᱱᱟᱜᱼᱟ ᱚᱸᱰᱮ ᱞᱟᱹᱭ ᱛᱟᱵᱚᱱ ᱯᱮ ᱢᱟ᱾ ᱛᱮᱦᱮᱧ ᱞᱟᱹᱭ ᱫᱟ, ᱤᱧ ᱪᱮᱫᱟᱜ ᱠᱩᱠᱞᱤ ᱱᱚᱣᱟ ᱠᱚᱨᱮ ᱤᱧ ᱨᱟᱠᱟᱵ ᱠᱮᱫᱟ? ᱥᱚᱝᱵᱤᱫᱷᱟᱱ ᱪᱮᱛᱟᱱ ᱨᱮ ᱠᱩᱠᱞᱤᱧ ᱨᱟᱠᱟᱵ ᱠᱮᱫᱟ, ᱦᱮᱸ ᱥᱮ? ᱯᱨᱚᱥᱟᱥᱚᱱ ᱪᱮᱛᱟᱱ ᱨᱮ ᱠᱩᱠᱞᱤᱧ ᱨᱟᱠᱟᱵ ᱠᱮᱫᱟ, ᱟᱭᱤᱱ ᱟᱫᱟᱞᱚᱛ ᱪᱮᱛᱟᱱ ᱨᱮ ᱠᱩᱠᱞᱤᱧ ᱨᱟᱠᱟᱵ ᱠᱮᱫᱟ᱾ ᱪᱮᱫᱟᱜ ᱤᱧ ᱨᱟᱠᱟᱵ ᱠᱮᱫᱟ? ᱩᱱᱠᱩ ᱠᱚ ᱞᱟᱹᱭᱟ ᱤᱧᱟᱹᱜ ᱥᱟᱱᱛᱟᱲ ᱟᱛᱳ ᱨᱮᱱᱟᱜ ᱢᱟᱹᱡᱷᱤ ᱟᱹᱨᱤ ᱥᱤᱥᱴᱮᱢ ᱫᱚ ᱠᱷᱟᱯ ᱯᱚᱧᱪᱟᱭᱮᱛ ᱠᱟᱱᱟ᱾ ᱤᱧ ᱞᱟᱹᱭᱫᱟ ᱵᱟᱝ ᱠᱟᱱᱟ᱾ ᱪᱮᱫᱟᱜ ᱵᱟᱝ ᱠᱟᱱᱟ? ᱤᱧ ᱞᱟᱹᱭᱫᱟ ᱟᱢᱟᱜ ᱡᱟᱦᱟᱸ ᱟᱫᱟᱞᱚᱛ ᱠᱟᱱᱟ, ᱟᱢᱟᱜ ᱟᱫᱟᱞᱚᱛ ᱫᱚ ᱠᱷᱟᱯ ᱯᱚᱧᱪᱟᱭᱮᱛ ᱠᱟᱱᱟ᱾ ᱪᱮᱫᱟᱜ ᱠᱟᱱᱟ? ᱤᱧ ᱞᱟᱹᱭᱟᱢ ᱠᱟᱱᱟ᱾ ᱟᱫᱟᱞᱚᱛ ᱯᱮ ᱪᱟᱞᱟᱣ ᱞᱮᱱᱠᱷᱟᱱ ᱯᱮ ᱨᱟᱜᱟ᱾ ᱯᱨᱮᱥᱤᱰᱮᱱᱴ ᱚᱯᱷ ᱤᱱᱰᱤᱭᱟ ᱦᱚᱸ ᱢᱤᱫ ᱫᱷᱟᱣ ᱵᱷᱟᱥᱚᱱ ᱠᱮᱫᱟ ᱡᱮ ᱵᱚᱲᱚ ᱡᱳᱨ ᱵᱚᱦᱩᱛ ᱦᱚᱲ ᱛᱮᱦᱮᱧ ᱡᱮ ᱡᱮᱞ ᱨᱮ ᱢᱮᱱᱟᱜ ᱠᱚᱣᱟ, ᱵᱚᱲᱚ ᱡᱳᱨ ᱢᱤᱫ ᱦᱚᱲᱮ ᱛᱷᱟᱯᱟ ᱠᱟᱫᱮᱭᱟ, ᱱᱚᱣᱟ ᱵᱷᱟᱥᱚᱱ ᱠᱮᱫᱟ ᱥᱮ ᱯᱨᱮᱥᱤᱰᱮᱱᱴ ᱚᱯᱷ ᱤᱱᱰᱤᱭᱟ? ᱩᱱᱤ ᱫᱚ ᱡᱮᱞ ᱟᱨ ᱡᱮᱞ ᱨᱮᱜᱮ ᱢᱮᱱᱟᱭᱟ᱾ ᱟᱨ 3000 ᱠᱳᱴᱤ ᱴᱟᱠᱟ ᱢᱤᱫ ᱦᱚᱲ ᱟᱵᱟᱨ ᱠᱩᱢᱵᱽᱲᱩ ᱠᱟᱛᱮ ᱵᱟᱜᱟᱜᱼᱟ ᱮᱠᱥᱤᱥ ᱵᱮᱝᱠ ᱮᱵᱚᱝ ᱵᱤᱫᱮᱥ ᱮ ᱵᱟᱜᱟᱜᱼᱟ, ᱩᱱᱤ ᱦᱚᱲᱟᱜ ᱠᱳᱱᱳ ᱡᱮᱞ ᱵᱟᱝ ᱦᱩᱭᱩᱜᱼᱟ᱾ ᱟᱫᱚ ᱠᱷᱟᱯ ᱯᱚᱧᱪᱟᱭᱮᱛ ᱫᱚ ᱟᱢᱟᱜ ᱥᱮ ᱤᱧᱟᱹᱜ ᱠᱟᱱᱟ? ᱚᱱᱟ ᱦᱚᱸ ᱯᱟᱹᱴᱷᱩᱣᱟᱹ ᱜᱟᱶᱛᱟ ᱵᱳᱭ ᱠᱚ ᱚᱞ ᱞᱮᱫᱟ, ᱞᱟᱵᱷᱯᱩᱨ ᱜᱚᱱᱚᱫᱷᱚᱨᱥᱚᱱ ᱠᱟᱱᱰᱚ ᱱᱤᱪᱷᱚᱠ ᱮᱠᱴᱤ ᱪᱚᱠᱨᱟᱱᱛᱚ᱾ ᱯᱟᱹᱴᱷᱩᱣᱟᱹ ᱜᱟᱶᱛᱟ ᱵᱳᱭ, ᱚᱱᱮ ᱵᱩᱡᱽ ᱠᱷᱟᱱ ᱵᱩᱡᱽ ᱢᱮ, ᱵᱟᱝᱠᱷᱟᱱ ᱞᱚᱦᱚᱢᱚᱜ ᱢᱮ ᱵᱩᱞᱮᱴᱤᱱ᱾ ᱚᱸᱰᱮ ᱠᱚ ᱞᱟᱹᱭ ᱞᱮᱫᱟ ᱩᱱᱤ ᱠᱩᱲᱤ ᱜᱤᱫᱽᱨᱟᱹ ᱫᱚ ᱟᱞᱮᱭᱤᱡ ᱠᱟᱱᱟᱭ ᱛᱚ, ᱟᱞᱮᱭᱤᱡ ᱠᱩᱲᱤ ᱜᱤᱫᱽᱨᱟᱹ ᱚᱠᱟ ᱨᱮᱞᱮ ᱡᱟᱶᱟᱭᱮᱭᱟ, ᱥᱮ ᱟᱞᱮᱭᱤᱡ ᱠᱩᱲᱤ ᱜᱤᱫᱽᱨᱟᱹ ᱴᱷᱤᱠᱮ ᱛᱟᱦᱮᱱᱟ ᱵᱟᱭ ᱛᱟᱦᱮᱱᱟ, ᱚᱱᱟ ᱫᱚ ᱥᱟᱱᱛᱟᱲ ᱥᱟᱶᱛᱟ ᱨᱮᱱ ᱦᱚᱲ ᱠᱚ ᱞᱟᱹᱭᱟ, ᱢᱟᱹᱡᱷᱤ ᱦᱟᱲᱟᱢ ᱦᱚᱸᱭ ᱞᱟᱹᱭᱟ᱾ ᱢᱤᱫᱴᱟᱝ ᱞᱟᱦᱟ ᱛᱮᱦᱚᱸᱧ ᱠᱩᱠᱞᱤᱧ ᱨᱟᱠᱟᱵ ᱟᱠᱟᱫᱟ, ᱛᱮᱦᱮᱧ ᱦᱚᱸᱧ ᱨᱟᱠᱟᱵ ᱮᱫᱟ᱾ ᱯᱮᱯᱟᱨ ᱨᱮᱱᱟᱜ ᱢᱤᱫᱴᱟᱝ ᱴᱩᱠᱨᱟᱹ ᱫᱮᱠᱷᱟᱣ ᱠᱟᱛᱮ ᱵᱤᱥᱥᱚᱨ ᱩᱫᱽᱫᱮᱥᱥᱮ ᱢᱤᱫᱴᱟᱝ ᱡᱚᱡᱽ ᱮ ᱞᱟᱹᱭ ᱠᱮᱫᱟ ᱡᱮ ᱱᱩᱠᱩ ᱫᱚ ᱢᱟᱱᱮ ᱪᱟᱯᱠᱟᱱᱳ ᱫᱚᱨᱠᱟᱨ, ᱨᱟᱡᱽᱡᱚᱯᱟᱞ ᱯᱚᱨᱡᱚᱱᱛᱚᱭ ᱞᱟᱹᱭ ᱠᱮᱫᱟ᱾ ᱩᱱᱤ ᱨᱟᱡᱽᱡᱚᱯᱟᱞ ᱥᱮ ᱩᱱᱤ ᱡᱚᱡᱽ ᱛᱮᱦᱮᱧ ᱠᱤᱱ ᱠᱩᱠᱞᱤ ᱠᱤᱱ ᱨᱟᱠᱟᱵ ᱫᱟᱲᱮᱭᱟᱜ ᱠᱟᱱᱟ ᱡᱮ 3 ᱵᱚᱪᱷᱚᱨ ᱯᱚᱨ ᱩᱱᱤ ᱠᱩᱲᱤ ᱜᱤᱫᱽᱨᱟᱹ ᱵᱤᱥ ᱮ ᱧᱩ ᱠᱮᱫᱟ ᱪᱮᱫᱟᱜ? ᱦᱳᱭ ᱥᱮ ᱵᱟᱝ? ᱵᱟᱲᱟᱭ ᱯᱮ ᱛᱚ ᱵᱟᱞᱤᱠᱟ ᱢᱩᱨᱢᱩ ᱵᱤᱥ ᱧᱩ ᱠᱟᱛᱮ ᱜᱚᱡ ᱟᱠᱟᱱᱟᱭ? ᱵᱟᱲᱟᱭ ᱯᱮ ᱥᱮ ᱵᱟᱝ? ᱵᱟᱲᱟᱭ ᱠᱟᱜ ᱫᱚᱨᱠᱟᱨ, ᱵᱤᱥᱥᱚ ᱢᱟᱱᱮ ᱟᱵᱚᱱᱟᱜ ᱯᱟᱨᱤᱯᱟᱨᱥᱤᱠ ᱯᱚᱨᱤᱵᱮᱥ ᱥᱚᱢᱵᱚᱱᱫᱷᱮ ᱵᱟᱲᱟᱭ ᱫᱚᱨᱠᱟᱨ᱾ ᱩᱠᱩᱨ ᱥᱩᱣᱟᱹ ᱢᱚᱴᱚ ᱚᱠᱟᱭᱮᱱᱟ? ᱚᱠᱟᱭᱮᱱᱟᱭ ᱨᱟᱡᱽᱡᱚᱯᱟᱞ? ᱥᱟᱱᱛᱟᱲ ᱡᱟᱹᱛ ᱨᱮᱱ ᱦᱚᱲ ᱥᱮ ᱞᱟᱵᱷᱯᱩᱨ ᱨᱮᱱ ᱢᱟᱹᱡᱷᱤ ᱦᱟᱲᱟᱢ ᱫᱚ ᱞᱟᱹᱭ ᱞᱮᱫ ᱛᱟᱦᱮᱸᱫ, 3 ᱵᱚᱪᱷᱚᱨ ᱯᱚᱨ ᱱᱩᱭ ᱠᱩᱲᱤ ᱜᱤᱫᱽᱨᱟᱹᱭ ᱜᱩᱡᱩᱜᱼᱟᱭ᱾ ᱚᱱᱟ ᱵᱚᱛᱚᱨ ᱛᱟᱦᱮᱸ ᱠᱟᱱ ᱛᱟᱭ ᱛᱮᱜᱮ ᱩᱱᱤ ᱚᱱᱟᱭ ᱵᱟᱫᱷᱟ ᱞᱮᱫᱮ ᱛᱟᱦᱮᱱᱟ᱾ ᱯᱨᱚᱥᱱᱚ ᱪᱤᱱᱦᱟᱹ ᱨᱮ ᱟᱫᱟᱞᱚᱛ ᱵᱟᱭ ᱛᱟᱦᱮᱱᱟ? ᱯᱨᱚᱥᱟᱥᱚᱱ ᱵᱟᱭ ᱛᱟᱦᱮᱱᱟ? ᱛᱟᱦᱞᱮ ᱟᱯᱮ ᱪᱮᱫ, ᱟᱯᱮᱭᱟᱜ ᱢᱩᱫᱽᱫᱟ ᱩᱫᱽᱫᱮᱥᱥᱚ ᱪᱮᱫ ᱛᱟᱦᱮᱸ ᱠᱟᱱ ᱛᱟᱯᱮᱭᱟ? ᱥᱟᱱᱛᱟᱲ ᱡᱟᱹᱛᱟᱜ ᱥᱤᱥᱴᱮᱢ, ᱥᱟᱱᱛᱟᱲ ᱡᱟᱹᱛ ᱠᱚ ᱪᱟᱵᱟ ᱠᱟᱠᱚ ᱨᱮᱱᱟᱜ? ᱥᱟᱱᱛᱟᱲᱟᱜ ᱢᱟᱹᱡᱷᱤ ᱥᱤᱥᱴᱮᱢ ᱪᱟᱵᱟ ᱠᱟᱠᱚ ᱨᱮᱱᱟᱜ? ᱥᱮ ᱟᱯᱮ ᱱᱚᱣᱟ ᱵᱷᱟᱨᱚᱛ ᱫᱤᱥᱚᱢ ᱨᱮᱱ ᱦᱚᱲ ᱱᱟᱭ ᱱᱟᱯᱟᱭ ᱫᱚᱦᱚ ᱠᱟᱠᱚ ᱨᱮᱱᱟᱜ? ᱡᱩᱫᱤ ᱱᱟᱭ ᱱᱟᱯᱟᱭ ᱯᱮ ᱫᱚᱦᱚ ᱠᱮᱠᱚᱣᱟ, ᱩᱱᱤ ᱠᱩᱲᱤ ᱜᱤᱫᱽᱨᱟᱹ ᱛᱮᱦᱮᱧ ᱟᱛᱛᱚᱦᱚᱛᱛᱟ ᱦᱩᱭ ᱠᱚᱜ ᱛᱟᱭᱟ? ᱱᱚᱣᱟ ᱫᱚ ᱠᱩᱠᱞᱤ ᱨᱟᱠᱟᱵ ᱫᱚᱨᱠᱟᱨ᱾ ᱪᱮᱫᱟᱜ ᱨᱟᱠᱟᱵ ᱫᱚᱨᱠᱟᱨ? ᱢᱟᱱᱮ ᱱᱤᱛ ᱦᱚᱸ ᱡᱮᱞ ᱨᱮ ᱢᱮᱱᱟᱜ ᱠᱚᱣᱟ᱾ ᱯᱟᱹᱴᱷᱩᱣᱟᱹ ᱜᱟᱶᱛᱟ ᱫᱚ ᱞᱟᱹᱭ ᱫᱟ, ᱟᱯᱮ ᱱᱚᱣᱟ ᱵᱚᱦᱚᱜ ᱨᱮ ᱱᱚᱣᱟ ᱵᱚᱞᱚ ᱟᱯᱮ ᱢᱟ᱾ ᱫᱤᱥᱚᱢ ᱫᱚ not only ᱮᱴᱟᱜ ᱥᱩᱢᱩᱝ ᱠᱚᱣᱟᱜ ᱫᱚ ᱵᱟᱝ ᱠᱟᱱᱟ, ᱟᱢᱟᱜ ᱦᱚᱸ ᱠᱟᱱᱟ᱾ ᱟᱢᱟᱜ ᱫᱤᱥᱚᱢ ᱨᱮ ᱵᱩᱜᱤ ᱵᱟᱹᱲᱤᱡ ᱞᱟᱹᱜᱤᱫ, ᱞᱟᱹᱭ ᱞᱟᱹᱜᱤᱫ ᱠᱷᱚᱢᱚᱛᱟ ᱫᱚ ᱟᱢ ᱦᱚᱸ ᱛᱮᱭᱟᱨ ᱢᱮ᱾ ᱪᱮᱫᱟᱜ? ᱟᱢ ᱢᱤᱫᱴᱟᱝ ᱥᱤᱠᱠᱷᱤᱛᱚ ᱠᱚᱲᱟ ᱠᱟᱱ, ᱠᱩᱲᱤ ᱜᱤᱫᱽᱨᱟᱹ ᱠᱟᱱᱟᱢ ᱥᱮ᱾ ᱵᱟᱜᱷᱮᱨ ᱫᱩᱫᱷ ᱠᱚ ᱞᱟᱹᱭᱟ ᱛᱚ, ᱛᱟᱹᱨᱩᱵ ᱛᱚᱣᱟ ᱞᱮᱠᱟ ᱥᱤᱠᱠᱷᱟ ᱫᱚ ᱠᱟᱱᱟ᱾ ᱥᱤᱠᱠᱷᱟ ᱦᱟᱛᱟᱣ ᱠᱟᱛᱮ ᱢᱮᱫ ᱡᱩᱫᱤ ᱵᱟᱝ ᱢᱟᱨᱥᱟᱞ ᱞᱮᱱ ᱛᱟᱢᱟ, ᱚᱱᱟ ᱥᱤᱠᱠᱷᱟ ᱨᱮᱱᱟᱜ ᱠᱳᱱᱳ ᱫᱟᱢ ᱵᱟᱹᱱᱩᱜᱼᱟ᱾ ᱦᱳᱭ ᱥᱮ ᱵᱟᱝ? ᱚᱱᱟ ᱥᱮᱪᱮᱫ, ᱚᱱᱟ ᱵᱷᱟᱵᱽᱱᱟ, ᱚᱱᱟ ᱪᱤᱱᱛᱟᱹ ᱞᱮᱠᱟᱱ ᱵᱷᱟᱵᱽᱱᱟ ᱛᱮᱭᱟᱨ ᱨᱟᱠᱟᱵ ᱫᱚᱨᱠᱟᱨ᱾ ᱛᱚᱵᱮ ᱜᱮ ᱟᱢ ᱚᱱᱟ ᱪᱮᱛᱟᱱ ᱨᱮ ᱠᱩᱠᱞᱤᱢ ᱨᱟᱠᱟᱵ ᱫᱟᱲᱮᱭᱟᱜᱼᱟ᱾ ᱱᱚᱣᱟ ᱠᱚ ᱛᱟᱥᱤᱞ ᱠᱟᱛᱮᱧ ᱞᱟᱹᱭᱫᱟ, ᱞᱟᱹᱭ ᱨᱮᱱᱟᱜ ᱠᱟᱨᱚᱱ ᱢᱮᱱᱟᱜᱼᱟ᱾ ᱢᱤᱫᱴᱟᱝ ᱠᱚᱢᱯᱞᱤᱴ ᱡᱟᱹᱛ ᱞᱟᱹᱜᱤᱫ ᱢᱤᱫᱴᱟᱝ ᱠᱚᱢᱯᱞᱤᱴ ᱢᱚᱛᱟᱫᱚᱨᱥᱚ, ᱟᱫᱚᱨᱥᱚ ᱪᱮᱫ ᱢᱮᱱᱟᱜᱼᱟ? ᱢᱤᱫᱴᱟᱝ ᱡᱟᱹᱛ ᱜᱮ ᱚᱠᱚᱭ ᱠᱚ ᱢᱮᱛᱟᱭᱟ? ᱫᱷᱚᱨᱚᱢ, ᱯᱟᱹᱨᱥᱤ, ᱞᱟᱠᱪᱟᱨ, ᱟᱹᱱ ᱟᱹᱨᱤ᱾ ᱫᱷᱚᱨᱚᱢ, ᱯᱟᱹᱨᱥᱤ, ᱞᱟᱠᱪᱟᱨ, ᱟᱹᱱ ᱟᱹᱨᱤ ᱡᱟᱦᱟᱸᱭᱟᱜ ᱢᱮᱱᱟᱜ ᱛᱟᱭᱟ, ᱩᱱᱤ ᱫᱚ ᱢᱤᱫᱴᱟᱝ ᱠᱚᱢᱯᱞᱤᱴ ᱮ ᱡᱟᱹᱛ ᱠᱟᱱᱟ᱾ ᱞᱟᱹᱠᱛᱤ ᱨᱮᱜᱮ ᱩᱱᱤ ᱞᱟᱹᱜᱤᱫ ᱢᱤᱫᱴᱟᱝ ᱡᱟᱭᱜᱟ ᱦᱚᱸ ᱫᱚᱨᱠᱟᱨ, ᱞᱮᱱᱰ ᱦᱚᱸ ᱫᱚᱨᱠᱟᱨ, ᱛᱚᱵᱮ ᱩᱱᱤ ᱫᱚ ᱠᱚᱢᱯᱞᱤᱴ ᱱᱮᱥᱚᱱ ᱨᱮ ᱩᱱᱤ ᱯᱚᱨᱤᱱᱚᱛᱚᱜᱼᱟᱭ᱾ ᱮᱵᱚᱝ ᱱᱚᱣᱟ ᱨᱮ ᱡᱩᱠᱛᱤ ᱡᱩᱠᱛᱚ ᱢᱮᱱᱟᱜᱼᱟ᱾ ᱢᱤᱫᱴᱟᱝ ᱥᱟᱱᱛᱟᱲ ᱟᱛᱳ ᱨᱮ ᱯᱩᱨᱟᱹ ᱢᱤᱫᱴᱟᱝ ᱱᱮᱥᱚᱱ ᱢᱮᱱᱟᱜᱼᱟ, ᱱᱮᱥᱚᱱ ᱣᱟᱭᱤᱰ ᱟᱭᱰᱮᱱᱴᱤᱴᱤ ᱚᱸᱰᱮ ᱢᱮᱱᱟᱜᱼᱟ ᱮᱵᱚᱝ ᱠᱚᱢᱯᱞᱤᱴ ᱜᱮᱭᱟ᱾ ᱱᱚᱣᱟ ᱠᱚ ᱞᱟᱹᱭ ᱦᱩᱭᱩᱜᱼᱟ ᱱᱤᱭᱟᱹ ᱠᱟᱨᱚᱱ ᱛᱮᱜᱮ, ᱠᱟᱨᱚᱱ ᱱᱚᱣᱟ ᱡᱩᱫᱤ ᱵᱷᱤᱛᱨᱤ ᱨᱮ ᱵᱟᱝ ᱵᱚᱞᱚ ᱟᱯᱮᱭᱟ, ᱱᱚᱣᱟ ᱞᱟᱹᱜᱤᱫ ᱵᱟᱯᱮ ᱞᱟᱹᱲᱦᱟᱹᱭ ᱫᱟᱲᱮᱭᱟᱜᱼᱟ᱾ ᱡᱟᱦᱮᱨ ᱤᱭᱟᱹ ᱠᱮᱫᱟ ᱠᱚ ᱥᱮ ᱵᱟᱝ? ᱠᱨᱮᱱ ᱛᱮᱠᱚ ᱚᱪᱚᱜ ᱠᱮᱫᱟ ᱥᱮ ᱵᱟᱝ? ᱫᱩᱨᱜᱟᱯᱩᱨ, ᱦᱮᱸ ᱥᱮ? ᱚᱪᱚᱜ ᱠᱮᱫᱟ ᱠᱚ᱾ ᱢᱮᱱᱠᱷᱟᱱ ᱫᱚᱢᱫᱚᱢ ᱨᱮᱱᱟᱜ ᱢᱚᱥᱡᱤᱫ ᱛᱚ ᱵᱟᱠᱚ ᱚᱪᱚᱜ ᱫᱟᱲᱮ ᱠᱟᱣᱫᱟ ᱵᱷᱟᱹᱭ᱾ ᱦᱮᱸ? ᱩᱱᱠᱩ ᱡᱟᱦᱮᱨ ᱨᱮᱱᱟᱜ ᱢᱚᱛᱞᱚᱵ ᱵᱟᱠᱚ ᱵᱟᱲᱟᱭᱟ᱾ ᱤᱧ ᱡᱟᱦᱮᱨ ᱨᱮᱱᱟᱜ ᱢᱚᱛᱞᱚᱵ ᱤᱧ ᱞᱟᱹᱭ ᱟᱯᱮ ᱠᱟᱱᱟ᱾ ᱡᱟᱦᱮᱨ ᱨᱮ ᱡᱟᱦᱟᱸ ᱢᱮᱱᱟᱜᱼᱟ, ᱥᱚᱨᱴ ᱛᱮ ᱱᱤᱭᱟᱹ ᱠᱚ ᱞᱟᱹᱭ ᱫᱚᱨᱠᱟᱨ, ᱠᱟᱨᱚᱱ ᱱᱚᱜᱼᱚ ᱱᱚᱣᱟ ᱞᱟᱹᱜᱤᱫ ᱜᱮ ᱱᱚᱣᱟ ᱫᱚ ᱥᱟᱱᱛᱟᱲ ᱥᱟᱶᱛᱟ ᱠᱟᱱᱟ᱾ ᱡᱟᱦᱮᱨ ᱢᱮ, ᱥᱟᱱᱛᱟᱲ ᱟᱛᱳᱢ ᱪᱟᱞᱟᱣ ᱞᱮᱱᱠᱷᱟᱱ ᱥᱟᱱᱛᱟᱲ ᱥᱟᱶᱛᱟᱢ ᱧᱮᱞ ᱧᱟᱢᱟ᱾ ᱥᱟᱨᱡᱚᱢ ᱫᱟᱨᱮᱢ ᱧᱮᱞ ᱧᱟᱢᱟ, ᱠᱷᱚᱲᱮᱢ ᱧᱮᱞᱟ, ᱜᱟᱸᱰᱮ ᱠᱷᱚᱲ, ᱜᱳᱞ ᱠᱷᱚᱲᱮᱢ ᱧᱮᱞᱟ, ᱟᱨ ᱱᱟᱴᱣᱟ ᱥᱩᱛᱟᱹᱢᱮᱢ ᱧᱮᱞᱟ᱾ ᱱᱚᱣᱟ ᱨᱮᱫᱚ ᱵᱤᱥᱥᱚ ᱛᱚᱛᱛᱚ ᱥᱤᱞ ᱠᱚᱨᱟ ᱢᱮᱱᱟᱜᱼᱟ ᱚᱱᱟ ᱠᱷᱚᱲ ᱵᱷᱤᱛᱨᱤ ᱨᱮ᱾ ᱚᱱᱟ ᱨᱮᱱ ᱚᱱᱩᱜᱟᱢᱤ, ᱚᱱᱟ ᱨᱤᱪᱩᱣᱟᱞᱥ ᱢᱟᱱᱟᱣ ᱨᱮᱱ, ᱢᱟᱱᱟᱣ ᱟᱯᱱᱟᱨ ᱨᱮᱱ ᱟᱵᱚ ᱦᱚᱲ ᱠᱟᱱᱟ ᱵᱚᱱ᱾ ᱮᱨᱯᱚᱨᱮ ᱚᱱᱟ ᱫᱚ ᱪᱮᱫ ᱠᱟᱱᱟ? ᱚᱸᱰᱮ ᱜᱮ ᱫᱷᱟᱹᱨᱛᱤ ᱡᱟᱦᱟᱸ ᱞᱮᱠᱟᱛᱮ ᱛᱮᱭᱟᱨ ᱟᱠᱟᱱᱟ, ᱥᱟᱶᱛᱟ ᱥᱤᱥᱴᱮᱢ ᱡᱟᱦᱟᱸ ᱞᱮᱠᱟᱛᱮ ᱛᱮᱭᱟᱨ ᱟᱠᱟᱱᱟ, ᱚᱱᱟ ᱡᱷᱚᱛᱚ ᱢᱮᱱᱟᱜᱼᱟ᱾ ᱟᱫᱚ ᱢᱟ ᱵᱩᱡᱽ ᱯᱮ ᱵᱷᱟᱹᱭ, ᱚᱱᱟ ᱡᱟᱦᱮᱨ ᱫᱚ ᱪᱮᱫ ᱠᱟᱱᱟ? ᱠᱟᱹᱴᱤᱡ ᱪᱩᱞᱩᱝ ᱫᱮᱠᱷᱟᱣ ᱟᱯᱮ ᱠᱟᱱᱟ, ᱵᱟᱝᱠᱷᱟᱱ ᱫᱚ ᱚᱱᱟ ᱪᱮᱛᱟᱱ ᱨᱮ, ᱚᱱᱟ ᱥᱟᱱᱛᱟᱲ ᱥᱟᱶᱛᱟ ᱪᱮᱛᱟᱱ ᱨᱮ, ᱚᱱᱟ ᱡᱟᱦᱮᱨ ᱜᱟᱲ ᱪᱮᱛᱟᱱ ᱨᱮ, ᱡᱟᱦᱮᱨ ᱨᱮᱱᱟᱜ ᱠᱷᱚᱲ ᱪᱮᱛᱟᱱ ᱨᱮ, ᱡᱟᱦᱮᱨ ᱨᱮᱱ ᱵᱚᱸᱜᱟ ᱵᱩᱨᱩ ᱪᱮᱛᱟᱱ ᱨᱮ ᱟᱯᱮᱭᱟᱜ ᱯᱟᱹᱛᱭᱟᱹᱣ ᱱᱟᱥᱮ ᱦᱚᱸ ᱵᱟᱭ ᱦᱩᱭᱩᱜᱼᱟ᱾ ᱫᱤᱠᱩ ᱠᱚ ᱢᱮᱛᱟ ᱯᱮ ᱠᱤ ᱢᱩᱨᱜᱤ ᱯᱩᱡᱟ ᱠᱚᱨᱪᱷᱩ ᱨᱮ, ᱞᱟᱡᱟᱣ ᱛᱮ ᱵᱟᱹᱜᱤ ᱫᱚᱯᱮ ᱵᱟᱹᱜᱤ ᱩᱛᱟᱹᱨᱟ ᱟᱨᱠᱤ, ᱡᱩᱫᱤ ᱱᱚᱣᱟ ᱨᱮᱱᱟᱜ ᱜᱩᱨᱩᱛᱛᱚ ᱵᱟᱯᱮ ᱵᱩᱡᱟ᱾ ᱫᱷᱟᱹᱨᱛᱤ ᱥᱤᱨᱡᱚᱱ ᱡᱩᱫᱤ ᱵᱚᱱ ᱞᱟᱹᱭᱟ, ᱪᱮᱫ ᱞᱮᱠᱟ ᱠᱟᱛᱮ ᱫᱷᱟᱹᱨᱛᱤ ᱥᱤᱨᱡᱚᱱ ᱟᱠᱟᱱᱟ ᱢᱟ ᱞᱟᱹᱭ ᱯᱮ? ᱟᱯᱮ ᱡᱟᱦᱟᱸ ᱯᱮ ᱯᱟᱲᱦᱟᱣ ᱠᱟᱱᱟ ᱚᱱᱟᱧ ᱞᱟᱹᱭ ᱮᱫᱟ᱾ ᱵᱟᱨᱭᱟ ᱯᱷᱳᱴᱚᱱ ᱠᱟᱱᱟ, ᱤᱞᱮᱠᱴᱨᱚᱱ ᱟᱨ ᱯᱨᱳᱴᱚᱱ, ᱢᱟᱭᱱᱟᱥ ᱟᱨ ᱯᱞᱟᱥ ᱢᱤᱞᱟᱹᱣ ᱠᱟᱛᱮ ᱫᱚᱢᱮ ᱚᱴᱮᱡ ᱟᱠᱟᱱᱟ᱾ ᱩᱱᱤ ᱥᱩᱨᱡᱚ ᱨᱮ ᱚᱯᱷᱩᱨᱚᱱᱛᱚ ᱥᱚᱠᱛᱤ ᱯᱩᱨᱟᱹ ᱥᱳᱨᱚ ᱡᱚᱜᱚᱛ ᱮ ᱟᱹᱪᱩᱨ ᱮᱫᱟ, ᱦᱳᱭ ᱥᱮ ᱵᱟᱝ? ᱯᱟᱲᱦᱟᱣ ᱠᱟᱫᱟ ᱯᱮ ᱥᱮ? ᱠᱩᱲᱤ ᱡᱩᱫᱤ ᱢᱟᱭᱱᱟᱥ ᱠᱟᱱ ᱠᱷᱟᱱ ᱫᱚ ᱠᱚᱲᱟ ᱫᱚᱭ ᱯᱞᱟᱥ ᱠᱟᱱᱟ, ᱟᱨ ᱠᱚᱲᱟ ᱡᱩᱫᱤ ᱯᱞᱟᱥ ᱠᱟᱱ ᱠᱷᱟᱱ ᱠᱩᱲᱤ ᱫᱚᱭ ᱢᱟᱭᱱᱟᱥ ᱠᱟᱱᱟ᱾ ᱠᱩᱲᱤ ᱠᱚᱲᱟ ᱢᱮᱱᱟᱜ ᱠᱚᱣᱟ ᱥᱮ ᱵᱟᱝ, ᱢᱟ ᱞᱟᱹᱭ ᱯᱮ? ᱵᱷᱟᱵᱽ ᱟᱨ ᱵᱚᱥᱛᱩ ᱯᱷᱤᱡᱤᱠᱥ ᱨᱮ ᱟᱯᱮ ᱯᱮ ᱯᱟᱲᱦᱟᱣᱟ, ᱵᱷᱟᱵᱽ ᱫᱚ ᱪᱮᱫ ᱠᱟᱱᱟ, ᱵᱚᱥᱛᱩ ᱫᱚ ᱪᱮᱫ ᱠᱟᱱᱟ, ᱯᱷᱤᱡᱤᱠᱥ ᱨᱮ ᱟᱯᱮ ᱯᱮ ᱯᱟᱲᱦᱟᱣ ᱠᱟᱫᱟ᱾ ᱱᱚᱣᱟ ᱠᱚᱫᱚ ᱡᱚᱛᱚ ᱥᱳᱨᱚ ᱵᱤᱜᱽᱜᱟᱱ ᱨᱮᱱᱟᱜ ᱠᱟᱛᱷᱟ ᱠᱟᱱᱟ᱾ ᱢᱟᱭᱱᱟᱥ ᱟᱨ ᱯᱞᱟᱥ ᱜᱮ ᱥᱩᱛᱨᱚ ᱫᱚ ᱛᱚ, ᱠᱩᱲᱤ ᱟᱨ ᱠᱚᱲᱟ ᱜᱮ ᱛᱚ ᱥᱨᱤᱥᱴᱤ ᱨᱮᱱ ᱱᱟᱭᱚᱠ ᱫᱚ, ᱦᱳᱭ ᱥᱮ ᱵᱟᱝ? ᱟᱫᱚ ᱡᱟᱦᱮᱨ ᱨᱮᱱᱟᱜ ᱠᱟᱛᱷᱟ ᱯᱮ ᱯᱟᱹᱛᱭᱟᱹᱣᱟᱜᱼᱟ ᱯᱟᱹᱭᱞᱟᱹ, ᱥᱮ ᱦᱟᱸᱰᱮᱱᱟᱜ ᱯᱟᱹᱭᱞᱟᱹ? ᱚᱠᱟᱨᱮ ᱯᱟᱹᱭᱞᱟᱹ ᱯᱮ ᱥᱮᱬᱟ ᱟᱠᱟᱫᱟ, ᱢᱟ ᱞᱟᱹᱭ ᱯᱮ? ᱟᱯᱮ ᱡᱚᱠᱷᱚᱱ ᱪᱟᱪᱳ ᱰᱤᱰᱤ ᱠᱷᱚᱱᱟᱜ ᱦᱮᱲᱟᱜ ᱥᱤᱢ ᱡᱟᱦᱮᱨ ᱨᱮᱯᱮ ᱤᱫᱤᱭᱮ ᱛᱟᱦᱮᱸᱫ, ᱩᱱ ᱯᱮ ᱯᱷᱤᱡᱤᱠᱥ ᱯᱮ ᱯᱟᱲᱦᱟᱣ ᱞᱮᱱ ᱛᱟᱦᱮᱸᱫ? ᱯᱷᱤᱡᱤᱠᱥ ᱵᱩᱡᱽ ᱠᱟᱛᱮ ᱡᱩᱫᱤ ᱡᱟᱦᱮᱨ ᱵᱩᱴᱟᱹ ᱯᱮ ᱦᱤᱡᱩᱜᱼᱟ, ᱥᱳᱨᱚ ᱵᱤᱜᱽᱜᱟᱱ ᱵᱩᱡᱽ ᱠᱟᱛᱮ ᱡᱩᱫᱤ ᱡᱟᱦᱮᱨ ᱵᱩᱴᱟᱹ ᱯᱮ ᱦᱤᱡᱩᱜᱼᱟ, ᱛᱚᱵᱮ ᱯᱮ ᱞᱟᱹᱭᱟ, "ᱵᱟᱝ, ᱱᱚᱣᱟ ᱫᱚ ᱚᱱᱟ ᱟᱯᱮᱭᱟᱜ ᱫᱚ ᱵᱟᱝ ᱠᱟᱱᱟ, ᱚᱱᱟ ᱫᱚ ᱟᱞᱮᱭᱟᱜ᱾" ᱚᱱᱟ ᱡᱟᱦᱮᱨ ᱨᱮᱜᱮ ᱠᱤᱱᱛᱩ ᱡᱚᱛᱚ ᱢᱮᱱᱟᱜᱼᱟ, ᱥᱤᱨᱡᱚᱱ ᱨᱮᱱᱟᱜ ᱛᱚᱛᱛᱚ ᱢᱮᱱᱟᱜᱼᱟ ᱯᱩᱨᱟᱹ᱾ ᱵᱟᱱᱟᱨ ᱥᱤᱨᱡᱚᱱ ᱨᱮᱱᱟᱜ ᱜᱮ, ᱱᱚᱣᱟ ᱫᱷᱟᱹᱨᱛᱤ ᱥᱤᱨᱡᱚᱱ ᱨᱮᱱᱟᱜ ᱦᱚᱸ ᱟᱨ ᱢᱟᱱᱣᱟ ᱠᱚ ᱥᱤᱨᱡᱚᱱ ᱨᱮᱱᱟᱜ ᱦᱚᱸ᱾ ᱤᱱᱟᱹ ᱠᱟᱛᱷᱟ ᱜᱮ ᱵᱟᱹᱵᱩ, ᱟᱯᱮ ᱥᱳᱨᱚ ᱵᱤᱜᱽᱜᱟᱱ ᱨᱮ, ᱥᱳᱨᱚ ᱡᱚᱜᱚᱛᱮᱨ ᱟᱵᱤᱥᱠᱟᱨᱮᱨ ᱠᱚᱛᱷᱟ ᱡᱟᱦᱟᱸ ᱯᱮ ᱯᱟᱲᱦᱟᱣᱟ, ᱚᱱᱟ ᱥᱟᱞᱟᱜ ᱱᱚᱰᱮᱱᱟᱜ ᱯᱩᱨᱟᱹ ᱜᱮ ᱢᱤᱞᱟᱹᱜᱼᱟ᱾ ᱟᱨ ᱦᱟᱭᱰᱨᱳᱡᱮᱱ, H2 ᱟᱨ O2, ᱱᱚᱣᱟ ᱯᱮ ᱯᱟᱲᱦᱟᱣ ᱠᱟᱫᱟ? H2O ᱢᱤᱞᱟᱹᱣ ᱠᱟᱛᱮ ᱫᱚᱠᱚ ᱞᱟᱹᱭ ᱮᱫᱟ ᱫᱟᱜ ᱠᱟᱱᱟ᱾ ᱟᱨ ᱫᱷᱟᱹᱨᱛᱤ ᱥᱤᱨᱡᱚᱱ ᱨᱮᱱᱟᱜ ᱚᱱᱟ ᱦᱚᱸ ᱢᱤᱫᱴᱟᱝ ᱫᱷᱟᱯ ᱠᱟᱱᱟ, ᱡᱮ ᱦᱚᱭ ᱫᱟᱜ, ᱦᱚᱭ ᱟᱨ ᱫᱟᱜ, ᱴᱷᱤᱠ ᱟᱪᱷᱮ? ᱦᱚᱭ ᱫᱚ ᱵᱷᱳᱣᱛᱤᱠ ᱩᱯᱟᱫᱟᱱ ᱨᱮᱱᱟᱜ ᱢᱤᱫᱴᱟᱝ ᱠᱟᱱᱟ, ᱟᱨ ᱫᱟᱜ ᱦᱚᱸ ᱵᱷᱳᱣᱛᱤᱠ ᱩᱯᱟᱫᱟᱱ ᱨᱮᱱᱟᱜ ᱢᱤᱫᱴᱟᱝ ᱩᱯᱟᱫᱟᱱ ᱠᱟᱱᱟ᱾ ᱚᱱᱟ ᱦᱚᱭ ᱫᱟᱜ ᱢᱤᱞᱟᱹᱜ ᱠᱟᱛᱮ ᱦᱚᱭ ᱡᱤᱣᱤ ᱦᱟᱥᱟ ᱦᱚᱲᱢᱚ ᱛᱮᱭᱟᱨ ᱟᱠᱟᱱᱟ ᱚᱠᱟᱨᱮ? ᱚᱱᱟ ᱡᱚᱞᱚᱠᱯᱩᱨᱤ ᱨᱮ᱾ ᱦᱳᱭ ᱥᱮ ᱵᱟᱝ ᱡᱚᱢᱥᱤᱢ ᱵᱤᱱᱛᱤ? ᱫᱟᱜ, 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 ᱠᱷᱟᱹᱞᱤ ᱫᱟᱜ᱾ ᱚᱱᱟ ᱫᱟᱜ ᱨᱮ ᱮᱠᱣᱟᱴᱤᱠ ᱮᱱᱤᱢᱮᱞ, ᱮᱠᱣᱟᱴᱤᱠ ᱯᱞᱟᱱᱴ, ᱡᱚᱢᱥᱤᱢ ᱵᱤᱱᱛᱤ ᱨᱮᱱᱟᱜ ᱠᱟᱛᱷᱟ ᱞᱮᱠᱟ ᱛᱮᱭᱟᱨ ᱥᱟᱹᱛ ᱟᱠᱟᱱᱟ᱾ ᱟᱢ ᱭᱟ ᱠᱚ ᱵᱩᱡᱷᱟᱹᱣ ᱢᱮᱭᱟ, ᱫᱩᱱᱤᱭᱟᱹᱫᱟᱨᱤ ᱵᱤᱜᱽᱜᱟᱱᱤ ᱠᱚ, ᱫᱟᱨᱥᱚᱱᱤᱠ ᱠᱚ, ᱱᱟᱜᱟᱢᱤᱭᱟᱹ ᱠᱚ, ᱵᱷᱩᱜᱳᱞᱵᱤᱫ ᱠᱚ, ᱡᱤᱭᱳᱞᱚᱡᱤᱥᱴ ᱠᱚ ᱟᱢ ᱠᱚ ᱵᱩᱡᱷᱟᱹᱣ ᱢᱮᱭᱟ, ᱥᱟᱱᱛᱟᱲ ᱟᱯᱮ ᱫᱚ ᱭᱟ ᱵᱚᱠᱟ ᱠᱟᱱᱟ ᱯᱮ, ᱪᱮᱫ ᱜᱮ ᱵᱟᱯᱮ ᱵᱟᱰᱟᱭᱟ᱾ ᱦᱳᱭ, ᱵᱚᱠᱟ ᱜᱮ᱾ ᱢᱤᱫᱴᱟᱝ ᱱᱟᱭᱠᱮ ᱦᱟᱲᱟᱢ ᱡᱩᱫᱤ ᱟᱢ ᱠᱩᱞᱤᱭᱮᱭᱟ, ᱩᱱᱤ ᱫᱚ ᱡᱤᱨᱳ ᱠᱟᱠᱮ ᱵᱚᱞᱮ, ᱢᱚᱦᱟᱥᱩᱱᱱᱚ ᱠᱟᱠᱮ ᱵᱚᱞᱮ ᱞᱟᱹᱭᱟᱭ? ᱟᱯᱮ ᱫᱚ ᱴᱤᱠᱟ ᱯᱮ ᱚᱞᱟ, ᱢᱚᱦᱟᱥᱩᱱᱱᱚ ᱠᱟᱠᱮ ᱵᱚᱞᱮ᱾ ᱟᱫᱚ ᱱᱟᱭᱠᱮ ᱦᱟᱲᱟᱢ ᱡᱩᱫᱤᱢ ᱢᱮᱛᱟᱭᱟ, ᱢᱚᱦᱟᱥᱩᱱᱱᱚ ᱠᱟᱠᱮ ᱵᱚᱞᱮ ᱴᱤᱠᱟ ᱞᱤᱠᱷᱚ, ᱚᱞ ᱫᱟᱲᱮᱭᱟᱜᱼᱟᱭ? ᱵᱟᱭ ᱚᱞ ᱫᱟᱲᱮᱭᱟᱜᱼᱟ᱾ ᱢᱮᱱᱠᱷᱟᱱ ᱪᱮᱫ ᱮ ᱫᱟᱲᱮᱭᱟᱜᱼᱟ ᱞᱟᱹᱭ ᱯᱮᱥᱮ ᱢᱟ? ᱩᱱ ᱢᱟᱨᱟᱝ ᱫᱚᱨᱥᱚᱱ ᱚᱱᱟ ᱠᱷᱚᱲ ᱨᱮ ᱫᱚᱦᱚ ᱟᱠᱟᱫᱟ ᱮᱵᱚᱝ ᱦᱟᱨᱴᱞᱤ ᱢᱟᱱᱟᱣᱟᱭ ᱩᱱᱤ᱾ ᱚᱱᱟ ᱠᱷᱚᱲ ᱡᱚᱠᱷᱚᱱᱮ ᱠᱚᱨᱟᱣᱟ ᱥᱮ, ᱩᱱᱤ ᱫᱚ ᱦᱟᱱᱮ ᱥᱤᱥᱤᱨᱡᱟᱹᱭᱤᱡ ᱜᱮᱭ ᱠᱚᱭᱚᱜ ᱮᱭᱟᱭ᱾ ᱩᱱᱤ ᱚᱱᱟ ᱠᱷᱚᱲ ᱡᱚᱠᱷᱚᱱᱮ ᱵᱮᱱᱟᱣᱟ, ᱯᱮ ᱴᱤᱠᱟᱹᱜ ᱥᱤᱸᱫᱩᱨ ᱡᱚᱠᱷᱚᱱᱮ ᱛᱤᱭᱳᱜᱟ ᱥᱮ, ᱩᱱᱤ ᱟᱱᱠᱚᱱᱥᱤᱵᱷᱮᱵᱮᱞ ᱵᱟᱣᱩᱱᱰᱟᱨᱤ ᱥᱮ ᱫᱟᱜ ᱫᱤᱥᱚᱢ, ᱵᱩᱞᱩᱝ ᱫᱤᱥᱚᱢ, ᱠᱩᱠᱢᱩ ᱛᱮ ᱵᱟᱝ ᱧᱟᱢᱚᱜ ᱞᱮᱠᱟᱱ ᱡᱟᱦᱟᱸ ᱥᱤᱢᱟᱹᱱᱟ ᱢᱮᱱᱟᱜᱼᱟ, ᱟᱯᱮ ᱡᱟᱦᱟᱸ ᱵᱷᱩᱜᱳᱞ ᱨᱮ ᱢᱚᱦᱟᱥᱩᱱᱱᱚ ᱠᱟᱠᱮ ᱵᱚᱞᱮ ᱯᱮ ᱯᱟᱲᱦᱟᱣ ᱮᱫᱟ, ᱵᱤᱜᱽ ᱡᱤᱨᱳ ᱯᱮ ᱯᱟᱲᱦᱟᱣ ᱮᱫᱟ, ᱚᱱᱟᱭ ᱠᱩᱠᱢᱩ ᱧᱟᱢᱟ ᱩᱱᱤ ᱫᱚ᱾ ᱛᱮᱦᱮᱧ ᱟᱡᱚᱫᱤᱭᱟᱹ ᱵᱩᱨᱩ ᱨᱮ ᱥᱮ ᱟᱨᱚ ᱮᱞᱟᱠᱟ ᱨᱮ, ᱟᱞᱮᱭᱟᱜ ᱡᱷᱟᱲᱜᱨᱟᱢ ᱨᱮ, ᱨᱟᱱᱤᱜᱚᱸᱡᱽ ᱨᱮ, ᱪᱷᱚᱛᱨᱤᱥᱜᱚᱲ ᱨᱮ, ᱠᱟᱹᱯᱤ ᱵᱩᱨᱩ ᱨᱮ ᱜᱚᱴᱟ ᱥᱟᱨᱡᱚᱢ ᱢᱟᱛᱠᱚᱢ ᱢᱟᱜ ᱠᱟᱛᱮ ᱪᱟᱵᱟᱜ ᱠᱟᱱᱟ, ᱡᱟᱦᱟᱸ ᱫᱚ ᱡᱟᱦᱮᱨ ᱫᱟᱨᱮ ᱠᱟᱱᱟ, 100% ᱚᱠᱥᱤᱡᱮᱱ ᱡᱟᱦᱟᱸᱭ ᱮᱢᱟ᱾ ᱟᱢ ᱫᱚ ᱠᱩᱠᱞᱤ ᱵᱟᱢ ᱨᱟᱠᱟᱵ ᱫᱟᱲᱮᱭᱟᱜ ᱠᱟᱱᱟ᱾ ᱜᱚᱵᱷᱢᱮᱱᱴ ᱫᱚᱭ ᱞᱟᱹᱭ ᱮᱫᱟ ᱟᱰᱟᱱᱤ ᱵᱮᱥᱴ, ᱟᱢ ᱫᱚ ᱟᱰᱟᱱᱤ ᱴᱷᱮᱱ ᱠᱩᱠᱞᱤ ᱵᱟᱢ ᱨᱟᱠᱟᱵ ᱫᱟᱲᱮᱭᱟᱜ ᱠᱟᱱᱟ, ᱱᱚᱣᱟ ᱫᱚ ᱵᱟᱞᱟᱝ ᱪᱟᱵᱟ ᱦᱚᱪᱚᱣᱟᱜᱼᱟ᱾ ᱟᱢ ᱡᱟᱞᱟ ᱨᱮᱭᱟᱜ ᱥᱟᱦᱮᱫ ᱵᱟᱝ ᱧᱟᱢᱚᱜ ᱠᱟᱱᱟ, ᱟᱢ ᱡᱟᱞᱟ ᱨᱮᱭᱟᱜ ᱠᱟᱨᱵᱚᱱ ᱪᱟᱵᱟᱜ ᱠᱟᱱᱟ᱾ ᱟᱵᱚ ᱛᱚ ᱥᱤᱢᱟᱹ ᱥᱟᱹᱲᱤ ᱨᱮᱦᱚᱸ ᱵᱚᱱ ᱵᱚᱸᱜᱟ ᱟᱠᱚᱣᱟ ᱦᱮᱸᱫᱮ ᱠᱚ, ᱚᱱᱟ ᱵᱚᱫᱚᱞ ᱡᱩᱠᱛᱤᱵᱟᱫ ᱢᱮᱱᱟᱜᱼᱟ᱾ ᱰᱤᱮᱢ ᱴᱷᱮᱱ ᱰᱮᱯᱩᱴᱮᱥᱚᱱ ᱦᱩᱭᱱᱟ ᱥᱮ ᱵᱟᱝ? ᱤᱧ ᱫᱚ ᱞᱟᱹᱭ ᱫᱟ ᱚᱨᱜᱟᱱᱟᱭᱡᱮᱥᱚᱱ ᱪᱮᱫᱟᱜ ᱫᱚᱨᱠᱟᱨ, ᱚᱠᱟ ᱞᱮᱠᱟᱱᱟᱜ ᱫᱚᱨᱠᱟᱨ? ᱤᱧ ᱦᱚᱸ ᱚᱱᱟ ᱰᱮᱯᱩᱴᱮᱥᱚᱱ ᱨᱮᱧ ᱪᱟᱞᱟᱣ ᱞᱮᱱᱟ᱾ ᱡᱮ ᱜᱚᱵᱷᱢᱮᱱᱴ ᱮ ᱟᱹᱨᱤ ᱠᱮᱫᱟ ᱡᱮ ᱥᱟᱨᱡᱚᱢ ᱢᱟᱛᱠᱚᱢ ᱠᱟᱴᱟ ᱡᱟᱵᱮ ᱱᱟᱭ, ᱱᱟᱞᱮ ᱡᱮᱞ ᱦᱚᱵᱮᱠ᱾ ᱟᱨ ᱠᱚᱡᱽᱲᱟ ᱫᱟᱲᱮ ᱧᱩᱛᱩᱢ ᱠᱟᱛᱮ ᱥᱟᱨᱡᱚᱢ ᱟᱨ ᱢᱟᱛᱠᱚᱢ ᱫᱚ ᱟᱹᱠᱷᱨᱤᱧ ᱪᱟᱵᱟ ᱠᱮᱫᱟ᱾ ᱟᱢ ᱫᱚᱢ ᱞᱟᱹᱭᱟ, "ᱪᱮᱫ ᱢᱟᱛᱷᱟᱢ ᱠᱷᱟᱨᱟᱯ ᱛᱟᱢᱟ ᱫᱟᱫᱟ ᱱᱚᱣᱟ ᱠᱚ ᱤᱫᱤ ᱠᱟᱛᱮ?" ᱢᱟᱛᱷᱟ ᱠᱷᱟᱨᱟᱯ ᱫᱚ ᱵᱟᱝ ᱭᱟ᱾ ᱟᱯᱮ ᱡᱟᱦᱟᱸ ᱢᱮᱱᱟᱜ ᱯᱮᱭᱟ ᱛᱮᱦᱮᱧ, ᱟᱵᱚ ᱡᱟᱦᱟᱸ ᱵᱚᱱ ᱪᱚᱨᱪᱟᱭᱮᱫᱟ, ᱥᱚᱢᱟᱡᱽ ᱫᱟᱵᱚᱱ, ᱟᱢ ᱡᱮ ᱫᱟᱹᱲᱩᱣᱟᱹ ᱨᱮ ᱵᱟᱹᱦᱩᱢ ᱤᱛᱩᱫ ᱮ ᱠᱟᱱᱟ, ᱠᱚᱨᱟᱣ ᱫᱟᱢ ᱥᱮ ᱵᱟᱝ? ᱢᱟ ᱞᱟᱹᱭ ᱯᱮ, ᱵᱟᱯᱮ ᱠᱚᱨᱟᱣ ᱫᱟ ᱠᱤ? ᱠᱚᱨᱟᱣ ᱫᱟᱯᱮ᱾ ᱪᱷᱟᱹᱴᱭᱟᱹᱨᱚᱜ ᱠᱟᱱᱟ ᱯᱮ ᱥᱮ ᱵᱟᱝ? ᱠᱚᱨᱟᱣ ᱫᱟᱯᱮ᱾ ᱦᱚᱲᱮ ᱜᱚᱡ ᱞᱮᱠᱷᱟᱱ ᱪᱟᱯᱟᱫ ᱜᱤᱰᱤ ᱞᱮᱠᱷᱟᱱ ᱜᱮᱛᱚ ᱜᱟᱱ ᱠᱚᱜᱼᱟ᱾ ᱨᱟᱯᱟᱜ ᱮ ᱠᱟᱱᱟ ᱯᱮ ᱥᱮ ᱯᱮ ᱛᱚᱯᱟᱭᱮ ᱠᱟᱱᱟ, ᱪᱮᱫᱟᱜ? ᱨᱤᱪᱩᱣᱟᱞᱥ ᱠᱟᱱᱟ ᱛᱚ᱾ ᱟᱯᱮ ᱯᱮ ᱞᱟᱹᱭ ᱮᱫᱟ ᱱᱚᱣᱟ ᱨᱤᱪᱩᱣᱟᱞᱥ ᱨᱮᱱᱟᱜ ᱫᱚᱨᱠᱟᱨ ᱵᱟᱹᱱᱩᱜᱼᱟ? ᱨᱤᱪᱩᱣᱟᱞᱥ ᱨᱮᱱᱟᱜ ᱫᱚ ᱫᱚᱨᱠᱟᱨ ᱢᱮᱱᱟᱜᱼᱟ᱾ ᱟᱵᱚ ᱛᱮᱦᱮᱧ ᱱᱚᱰᱮ ᱵᱚᱱ ᱡᱟᱢᱟ ᱯᱮᱱᱴ ᱵᱚᱱ ᱦᱚᱨᱚᱜ ᱟᱠᱟᱫᱟ, ᱱᱚᱣᱟ ᱦᱚᱸᱛᱚ ᱨᱤᱪᱩᱣᱟᱞᱥ ᱠᱟᱱᱟ᱾ ᱟᱫᱚ ᱡᱷᱚᱛᱚᱢ ᱪᱟᱵᱟ ᱤᱫᱤᱭᱟ ᱟᱨ ᱤᱧ ᱫᱩᱧ ᱠᱚᱭᱚᱜ ᱠᱟᱜᱼᱟ, ᱟᱢ ᱵᱟᱝᱢᱟ ᱵᱤᱨᱟᱴ ᱥᱤᱠᱠᱷᱤᱛᱚ ᱥᱚᱪᱮᱛᱚᱱ ᱵᱩᱫᱽᱫᱷᱤᱫᱤᱯᱛᱚ ᱦᱚᱲ᱾ ᱵᱤᱵᱷᱤᱱᱱᱚ ᱡᱟᱭᱜᱟ ᱨᱮ ᱵᱤᱨᱟᱴ ᱢᱚᱴᱟ ᱢᱚᱴᱟ ᱵᱷᱟᱥᱚᱱ ᱠᱟᱛᱮ ᱦᱚᱭᱛᱳ ᱟᱢ ᱦᱚᱲᱮᱢ ᱵᱩᱡᱷᱟᱹᱣᱮᱫ ᱠᱚᱣᱟ, ᱟᱨ ᱠᱳᱛᱷᱟᱣ ᱠᱤᱪᱷᱩ ᱱᱟᱭ᱾ ᱥᱩᱥᱟᱱᱛᱚ ᱵᱟᱵᱩᱭ ᱞᱟᱹᱭ ᱠᱮᱫᱟ ᱥᱮ ᱵᱟᱝ, ᱟᱹᱰᱤ ᱜᱟᱱ ᱦᱚᱲ ᱜᱮ ᱢᱮᱱᱟᱜ ᱵᱚᱱᱟ, ᱱᱚᱝᱠᱟ ᱫᱚ ᱵᱟᱝ ᱠᱟᱱᱟ ᱡᱮ ᱟᱵᱚ ᱟᱹᱰᱤ ᱠᱚᱢ ᱜᱮᱭᱟ ᱵᱚᱱ, ᱛᱩᱪᱪᱷᱚ ᱜᱚᱫ ᱠᱟᱵᱚᱱᱟ, ᱚᱱᱠᱟ ᱫᱚ ᱵᱟᱝ᱾ ᱵᱷᱟᱨᱚᱛ ᱨᱮᱱᱟᱜ ᱯᱩᱱ ᱵᱷᱟᱜᱽ ᱨᱮᱱᱟᱜ ᱢᱤᱫ ᱵᱷᱟᱜᱽ ᱫᱚ ᱟᱵᱚ ᱠᱟᱱᱟ ᱵᱚᱱ, ᱮᱵᱚᱝ ᱟᱹᱰᱤ ᱠᱮᱴᱮᱡ ᱥᱟᱺᱦᱤᱡ ᱜᱮ ᱢᱮᱱᱟᱜ ᱵᱚᱱᱟ᱾ ᱥᱚᱝᱜᱚᱴᱷᱤᱛᱚ ᱫᱚ ᱵᱟᱹᱱᱩᱜ ᱵᱚᱱᱟ, ᱠᱤᱱᱛᱩ ᱦᱟᱡᱟᱨ ᱦᱟᱡᱟᱨ ᱚᱨᱜᱟᱱᱟᱭᱡᱮᱥᱚᱱ ᱫᱚ ᱢᱮᱱᱟᱜᱼᱟ᱾ ᱟᱢ ᱪᱮᱫᱟᱜ ᱮᱢ ᱥᱚᱝᱜᱚᱴᱷᱚᱱᱟ, ᱪᱮᱫ ᱠᱷᱟᱹᱛᱤᱨ ᱮᱢ ᱥᱚᱝᱜᱚᱴᱷᱚᱱᱟ, ᱚᱱᱟ ᱵᱩᱡᱽ ᱫᱚᱨᱠᱟᱨ᱾ ᱟᱨ ᱵᱟᱠᱷᱟᱱ ᱠᱩᱠᱞᱤ ᱵᱟᱢ ᱨᱟᱠᱟᱵ ᱫᱟᱲᱮᱭᱟᱜᱼᱟ᱾ ᱛᱮᱦᱮᱧ ᱠᱩᱠᱞᱤ ᱵᱟᱝ ᱨᱟᱠᱟᱵ ᱟᱠᱟᱱᱟ, ᱵᱤᱨᱵᱷᱩᱢ ᱨᱮ 45ᱴᱤ ᱥᱟᱱᱛᱟᱲ ᱟᱛᱳ ᱚᱴᱟᱝ ᱪᱟᱵᱟᱜ ᱠᱟᱱᱟ᱾ ᱛᱚ ᱤᱧ ᱞᱟᱹᱭ ᱮᱫᱟ, ᱟᱢ ᱫᱚ ᱠᱩᱠᱞᱤ ᱛᱤᱨᱮᱢ ᱨᱟᱠᱟᱵ ᱫᱟᱲᱮᱭᱟᱜᱼᱟ? ᱚᱱᱟ ᱨᱮᱱᱟᱜ ᱢᱤᱫᱴᱟᱝ ᱥᱟᱱᱛᱟᱲ ᱟᱛᱳ ᱡᱩᱫᱤᱢ ᱵᱩᱡᱟ, ᱛᱚᱠᱷᱚᱱ ᱠᱩᱠᱞᱤᱢ ᱨᱟᱠᱟᱵ ᱫᱟᱲᱮᱭᱟᱜᱼᱟ᱾ ᱚᱱᱟ ᱥᱟᱱᱛᱟᱲ ᱟᱛᱳ ᱨᱮ ᱢᱤᱫᱴᱟᱝ ᱡᱟᱦᱮᱨ ᱢᱮᱱᱟᱜᱼᱟ, ᱚᱱᱟ ᱡᱟᱦᱮᱨ ᱨᱮ ᱵᱤᱥᱥᱚ ᱛᱚᱛᱛᱚ ᱨᱮᱱᱟᱜ ᱠᱟᱛᱷᱟ ᱢᱮᱱᱟᱜᱼᱟ᱾ ᱚᱱᱟ ᱥᱟᱱᱛᱟᱲ ᱟᱛᱳ ᱨᱮᱫᱚ ᱡᱚᱢᱥᱤᱢ ᱵᱤᱱᱛᱤ ᱵᱚᱸᱜᱟ ᱦᱩᱭᱩᱜᱼᱟ, ᱚᱱᱟ ᱟᱛᱳ ᱨᱮᱫᱚ ᱠᱟᱨᱟᱢ ᱵᱤᱱᱛᱤ ᱵᱚᱸᱜᱟ ᱵᱩᱨᱩ ᱦᱩᱭᱩᱜᱼᱟ, ᱡᱟᱦᱮᱨ ᱡᱟᱱᱛᱟᱲ ᱡᱚᱛᱚ ᱢᱮᱱᱟᱜᱼᱟ, ᱫᱷᱚᱨᱚᱢ ᱟᱠᱷᱲᱟ ᱢᱮᱱᱟᱜᱼᱟ᱾ ᱥᱚᱨᱵᱚᱯᱚᱨᱤ ᱥᱟᱱᱛᱟᱲ ᱠᱚᱣᱟᱜ ᱢᱤᱫᱴᱟᱝ ᱣᱟᱨᱞᱰ ᱥᱤᱥᱴᱮᱢ, ᱢᱟᱱᱮ ᱥᱳᱨᱚ ᱡᱚᱜᱚᱛ ᱨᱮᱱᱟᱜ ᱡᱟᱦᱟᱸ ᱥᱤᱥᱴᱮᱢ, ᱥᱟᱶ ᱥᱟᱶ ᱡᱟᱦᱟᱸᱭ ᱠᱚ ᱟᱹᱪᱩᱨᱚᱜ ᱠᱟᱱᱟ, ᱱᱩᱜᱼᱩ ᱱᱩᱠᱩ ᱡᱟᱦᱟᱸ ᱠᱚ, ᱱᱚᱣᱟ ᱪᱷᱚᱵᱤ ᱧᱮᱞᱚᱜ ᱠᱟᱱᱟ ᱠᱤ? ᱢᱟᱥᱮ ᱞᱟᱹᱭ ᱯᱮ, ᱥᱳᱨᱚ ᱡᱚᱜᱚᱛ ᱨᱮᱱᱟᱜ ᱱᱚᱣᱟ ᱵᱷᱩᱜᱳᱞ ᱨᱮᱱᱟᱜ ᱪᱷᱚᱵᱤ᱾ ᱥᱩᱨᱡᱚ ᱠᱮ ᱯᱨᱚᱫᱚᱠᱠᱷᱤᱱ ᱠᱚᱨᱮ ᱱᱩᱠᱩ ᱡᱷᱚᱛᱚ ᱠᱚ ᱟᱹᱪᱩᱨᱚᱜ ᱠᱟᱱᱟ, ᱱᱮᱯᱪᱩᱱ, ᱤᱭᱩᱨᱮᱱᱟᱥ, ᱯᱞᱩᱴᱳ, ᱤᱯᱤᱞ, ᱮᱸᱜᱮᱞ, ᱡᱟᱜᱮ ᱢᱮᱱᱟᱜ ᱠᱚᱣᱟ, ᱚᱠᱚᱭ ᱱᱩᱭ ᱟᱹᱪᱩᱨᱮᱫ ᱠᱚᱣᱟᱭ? ᱱᱚᱰᱮᱱᱟᱜ ᱡᱟ ᱥᱳᱥᱤᱭᱳ ᱥᱤᱥᱴᱮᱢ ᱠᱟᱱᱟ, ᱱᱚᱰᱮ ᱠᱚᱥᱢᱚᱥ ᱥᱤᱥᱴᱮᱢ ᱠᱟᱱᱟ, ᱚᱱᱟ ᱥᱤᱥᱴᱮᱢ ᱜᱮ ᱟᱵᱚ ᱵᱚᱱ ᱪᱟᱞᱟᱜ ᱠᱟᱱᱟ᱾ ᱭᱟ, ᱫᱟᱜ ᱮ ᱡᱚᱨᱚ ᱞᱮᱠᱷᱟᱱ ᱟᱢ ᱫᱚ ᱛᱚᱞᱟ ᱜᱤᱰᱤ ᱜᱮ ᱞᱟᱜᱟᱣ ᱟᱢᱟ, ᱥᱤᱛᱩᱝ ᱞᱮᱠᱷᱟᱱ ᱟᱢ ᱫᱚ ᱪᱷᱟᱛᱟ ᱜᱮ ᱞᱟᱜᱟᱣ ᱟᱢᱟ᱾ ᱱᱩᱱᱟᱹᱜ ᱜᱟᱱ ᱵᱩᱡᱽ ᱞᱟᱜᱟᱜᱼᱟ᱾ ᱟᱫᱚ ᱴᱷᱤᱠ ᱜᱮᱭᱟ, ᱟᱨ ᱨᱤᱠᱩᱭᱮᱥᱴ ᱤᱧ ᱫᱚᱦᱚᱭᱟ, ᱟᱨᱦᱚᱸ ᱱᱚᱝᱠᱟ ᱥᱮᱞᱮᱫᱚᱜ ᱛᱟᱵᱚᱱ ᱯᱮ ᱜᱟᱞᱢᱟᱨᱟᱣ ᱨᱮ᱾ ᱟᱨ ᱢᱤᱫ ᱫᱷᱟᱣ ᱢᱩᱪᱟᱹᱫ ᱨᱮ ᱦᱮᱡ ᱥᱮᱴᱮᱨ ᱟᱠᱟᱱ ᱥᱟᱱᱟᱢ ᱨᱟᱹᱥᱠᱟᱹ ᱠᱟᱹᱢᱤᱭᱟᱹ ᱠᱚ, ᱤᱧ ᱯᱟᱦᱴᱟ ᱠᱷᱚᱱᱟᱜ ᱢᱟᱱᱚᱛ ᱡᱚᱦᱟᱨ ᱟᱨ ᱥᱟᱨᱦᱟᱣ ᱤᱧ ᱮᱢᱟ ᱯᱮ ᱠᱟᱱᱟ᱾ ᱟᱨ ᱤᱧᱟᱹᱜ ᱨᱚᱲᱤᱧ ᱢᱩᱪᱟᱹᱫ ᱮᱫ ᱛᱟᱵᱚᱱᱟ᱾ ᱢᱟ ᱥᱟᱱᱟᱢ ᱠᱚ ᱡᱚᱦᱟᱨ᱾ ᱵᱟᱵᱟ ᱛᱤᱞᱠᱟᱹ ᱢᱩᱨᱢᱩ ᱦᱤᱛᱞᱟᱹᱭ, ᱥᱤᱫᱩ ᱠᱟᱹᱱᱦᱩ ᱦᱤᱛᱞᱟᱹᱭ᱾